ᱪᱟᱵᱟᱭ ᱛᱟᱢᱟ ᱥᱟᱱᱟᱢ᱾ ᱪᱮᱫ ᱵᱩᱡᱷᱟᱹᱣ ᱵᱚᱞᱮ, ᱦᱮᱸ? ᱤᱠᱟᱹ ᱠᱚᱢᱟ ᱱᱟᱝ, ᱛᱤ ᱨᱮᱦᱚᱸ ᱵᱟᱝ ᱤᱠᱟᱹ ᱠᱚᱢᱟ᱾ ᱥᱟᱱᱟᱢ ᱩᱵ ᱨᱚᱪᱚᱫ ᱛᱩᱫ ᱪᱟᱵᱟᱭ ᱛᱟᱢᱟ᱾ ᱦᱮᱸ? ᱜᱩᱦᱩᱢ ᱵᱟᱢ ᱛᱟᱥᱮ ᱦᱚᱪᱚᱧᱟ ᱟᱢᱟᱜ ᱨᱟᱪᱟ ᱨᱮ? ᱤᱧᱟᱹᱜ ᱨᱟᱪᱟ ᱩᱢᱩᱞ ᱠᱚᱨᱮ ᱠᱷᱚᱡ ᱪᱮᱫ ᱟᱫᱚ? ᱟᱢᱟᱜ ᱨᱮ ᱛᱚᱧ ᱛᱟᱥᱮ ᱠᱮᱫ ᱠᱷᱟᱡ ᱫᱚ ᱪᱤᱠᱟᱹᱭᱮᱱᱟ? ᱦᱮᱸ? ᱱᱤᱛᱚᱜ ᱧᱟᱢ ᱚᱪᱚᱜ ᱢᱮ᱾ ᱦᱮᱸ? ᱵᱟᱧᱪᱟᱣ ᱢᱮᱭᱟ ᱠᱚ, ᱪᱤᱞᱤ ᱦᱚᱸ ᱵᱟᱠᱚ ᱵᱟᱧᱪᱟᱣ ᱢᱮᱭᱟ᱾ ᱚᱪᱚᱜ ᱠᱟᱛᱮ ᱫᱚ ᱛᱩᱫ ᱛᱟᱢᱟ᱾ ᱟᱲᱟᱜ ᱠᱟᱢᱟ, ᱟᱲᱟᱜ ᱜᱮ ᱵᱟᱞᱟᱝ ᱟᱲᱟᱜ ᱠᱟᱢᱟ, ᱟᱲᱟᱜ ᱜᱮ ᱵᱟᱞᱟᱝ ᱟᱲᱟᱜ ᱠᱟᱢ ᱠᱷᱟᱡ ᱫᱚ᱾ ᱨᱚᱪᱚᱫ ᱛᱩᱫ ᱛᱟᱢᱟ, ᱩᱵ ᱨᱚᱪᱚᱫ ᱛᱩᱫ ᱛᱟᱢᱟ᱾ ᱦᱟᱯᱮ ᱥᱮ ᱧᱟᱴᱟ ᱮᱨᱟ ᱛᱟᱹᱠᱤᱱ ᱴᱷᱮᱱ ᱤᱧ ᱪᱟᱞᱟᱣ ᱞᱮᱱ ᱜᱮ᱾ ᱩᱱᱠᱤᱱ ᱫᱚ ᱤᱴᱟᱹ ᱛᱮᱠᱤᱱ ᱚᱲᱟᱜ ᱵᱟᱲᱟ ᱠᱮᱫᱟ᱾ ᱤᱴᱟᱹ ᱠᱚ ᱥᱟᱨᱮᱡ ᱵᱟᱲᱟ ᱟᱠᱟᱱ ᱛᱟᱹᱠᱤᱱ ᱜᱮᱭᱟ ᱡᱟᱹᱱᱤᱡ ᱵᱟᱝ᱾ ᱟᱫᱚᱧ ᱚᱱᱟ ᱤᱴᱟᱹᱧ ᱟᱹᱜᱩᱭᱟ, ᱪᱩᱞᱦᱟᱹ ᱵᱟᱹᱲᱤᱡ ᱟᱠᱟᱱ ᱛᱤᱧᱟᱹ᱾ ᱦᱟᱯᱮᱧ ᱪᱟᱞᱟᱣ ᱞᱮᱱ ᱜᱮ᱾ ᱟᱫᱚ ᱚᱱᱟ ᱤᱴᱟᱹ ᱟᱹᱜᱩ ᱠᱟᱛᱮ ᱫᱚ ᱚᱱᱟ ᱪᱩᱞᱦᱟᱹᱧ ᱤᱭᱟᱹᱭ ᱛᱤᱧᱟᱹ, ᱡᱩᱛ ᱛᱤᱧᱟᱹᱧ ᱮᱱᱛᱮᱫ᱾ ᱦᱟᱯᱮᱧ ᱪᱟᱞᱟᱣ ᱞᱮᱱ ᱜᱮ᱾ ᱧᱮᱞ ᱦᱚᱸ ᱛᱤᱭᱳᱜ ᱱᱟ᱾ ᱟᱹᱰᱤ ᱢᱩᱥᱠᱤᱞ᱾ ᱞᱟᱹᱴᱩ᱾ ᱦᱳᱭ᱾ ᱫᱩᱲᱩᱵ ᱡᱤᱨᱟᱹᱣ ᱢᱟ, ᱦᱮᱸ, ᱢᱟ, ᱫᱩᱲᱩᱵ ᱢᱮ, ᱦᱮᱸ᱾ ᱪᱤᱱᱛᱟᱹᱜ ᱠᱟᱹᱱᱟᱹᱧ ᱵᱚᱞᱮ, ᱢᱮᱱᱫᱟᱹᱧ, ᱧᱮᱧᱮᱞ ᱦᱚᱸ ᱛᱤᱭᱳᱜ ᱠᱟᱱᱟ, ᱪᱮᱫ ᱪᱤᱠᱟᱹᱧ ᱪᱟᱞᱟᱜ ᱵᱚᱞᱮ᱾ ᱚ, ᱚᱱᱟᱢ ᱪᱤᱱᱛᱟᱹᱜ ᱠᱟᱱᱟ? ᱦᱮᱸ, ᱦᱮᱸ᱾ ᱚ᱾ ᱤᱭᱟᱹ, ᱚᱠᱟᱭᱮᱱᱟ ᱟᱡ ᱦᱚᱯᱚᱱ ᱫᱚ, ᱧᱟᱴᱟ ᱮᱨᱟ ᱫᱚ? ᱩᱱᱤ ᱚᱠᱟᱨᱮ ᱪᱟᱞᱟᱣ ᱟᱠᱟᱱ? ᱚᱠᱟᱨᱮ ᱪᱟᱞᱟᱣ ᱟᱠᱟᱱ? ᱦᱮᱸ ᱛᱚ᱾ ᱟᱫᱚ ᱱᱚᱣᱟ ᱵᱚᱞᱮᱧ ᱫᱤᱥᱟᱹ ᱟᱹᱜᱩ ᱞᱮᱫᱟ, ᱵᱚᱞᱮ ᱤᱴᱟᱹᱧ ᱡᱟᱹᱨᱩᱲᱚᱜ ᱠᱟᱱ ᱛᱟᱦᱮᱱᱟ, ᱵᱚᱞᱮ ᱯᱮᱭᱟ ᱯᱩᱱᱭᱟ ᱜᱟᱱ ᱵᱚᱞᱮᱧ ᱤᱫᱤ ᱠᱮᱭᱟ, ᱟᱨ ᱪᱩᱞᱦᱟᱹ ᱵᱚᱞᱮ ᱵᱟᱹᱲᱤᱡ ᱟᱠᱟᱱ ᱛᱤᱧᱟ᱾ ᱟᱫᱚ ᱚᱱᱟ ᱵᱚᱞᱮᱧ ᱡᱩᱛ ᱞᱟᱹᱜᱤᱫ᱾ ᱚ᱾ ᱦᱮᱸ, ᱢᱮᱱᱟᱜ ᱫᱚ ᱢᱮᱱᱟᱜ ᱜᱮᱭᱟ, ᱢᱮᱱᱟᱜ ᱜᱮᱭᱟ, ᱥᱟᱨᱮᱡ ᱟᱠᱟᱱ ᱜᱮᱭᱟ᱾ ᱪᱩᱞᱦᱟᱹ ᱡᱩᱛ ᱞᱟᱹᱜᱤᱫ? ᱦᱮᱸ, ᱪᱩᱞᱦᱟᱹ ᱵᱚᱞᱮᱧ ᱡᱩᱛ ᱞᱟᱹᱜᱤᱫ᱾ ᱦᱮᱸ, ᱢᱟ, ᱛᱤᱱᱟᱹᱜ ᱮᱢ ᱤᱫᱤᱭᱟ, ᱤᱫᱤ ᱢᱮ ᱵᱚᱞᱮ᱾ ᱥᱟᱛ ᱟᱴ ᱴᱤ ᱠᱷᱟᱡ ᱢᱟ ᱦᱩᱭᱩᱜᱼᱟ ᱦᱟᱸᱜ᱾ ᱦᱮᱸ, ᱦᱮᱸ, ᱦᱮᱸ᱾ ᱦᱮᱸ᱾ ᱟᱫᱚ ᱟᱡ ᱦᱚᱯᱚᱱ ᱠᱚᱦᱚᱸ ᱵᱟᱹᱧ ᱧᱟᱯᱟᱢ ᱞᱮᱫᱮ᱾ ᱦᱮᱸ, ᱫᱚ ᱤᱫᱤ ᱢᱮ᱾ ᱦᱮᱸ ᱛᱚ᱾ ᱦᱮᱸ᱾ ᱤᱫᱤ ᱫᱚ ᱯᱟᱥᱮᱡ ᱧᱟᱴᱟ ᱮᱨᱟ ᱡᱟᱦᱟᱱᱟᱜ ᱮ ᱢᱮᱱ ᱛᱚ᱾ ᱵᱟᱭ ᱢᱮᱱᱟ᱾ ᱤᱧ ᱦᱟᱛᱟᱣ ᱟᱠᱟᱫᱼᱟ, ᱩᱱᱤ ᱫᱚ ᱪᱮᱫ ᱮ ᱢᱮᱱᱟ? ᱛᱮ ᱦᱟᱛᱟᱣ ᱢᱟ ᱟᱢᱜᱮᱢ ᱦᱟᱛᱟᱣ ᱟᱠᱟᱫ᱾ ᱦᱮᱸ᱾ ᱚᱱᱟ ᱜᱮ ᱵᱚᱞᱮᱧ ᱵᱚᱛᱚᱨᱚᱜ ᱠᱟᱱᱟ, ᱯᱟᱥᱮᱡ ᱡᱟᱦᱟᱱᱟᱜ ᱮ ᱢᱤᱛᱟᱹᱧ, ᱥᱮ ᱟᱢ ᱦᱚᱸ ᱯᱟᱥᱮᱡ ᱮᱜᱮᱨ ᱢᱮ᱾ ᱵᱟ, ᱵᱟᱨᱭᱟ ᱜᱟᱱ ᱞᱟᱹᱜᱤᱫ ᱫᱚ ᱪᱮᱫ? ᱦᱮᱸ ᱛᱚ᱾ ᱯᱟᱸᱪ ᱪᱷᱚᱴᱤ, ᱟᱴᱴᱤ ᱜᱟᱱ, ᱟᱪᱪᱷᱟ᱾ ᱦᱮᱸ, ᱦᱮᱸ᱾ ᱤᱱᱟᱹᱜ ᱜᱟᱱ ᱜᱤᱧ ᱡᱟᱹᱨᱩᱲᱚᱜ ᱠᱟᱱᱟ᱾ ᱦᱮᱸ, ᱦᱮᱸ᱾ ᱦᱮᱸ, ᱫᱚ ᱤᱫᱤ ᱢᱮ, ᱦᱟᱸᱰᱮ ᱜᱮ ᱢᱮᱱᱟᱜᱼᱟ, ᱦᱟᱸᱰᱮ ᱜᱮ᱾ ᱛᱚᱵᱮ᱾ ᱤᱫᱤᱭᱫᱟᱹᱧ ᱛᱚᱵᱮ᱾ ᱦᱮᱸ᱾ ᱦᱟᱯᱳᱭ, ᱦᱟᱯᱳᱭ, ᱢᱮᱛᱟᱢ ᱠᱟᱱᱟ ᱛᱤᱸᱜᱩ ᱞᱮᱱ ᱢᱮ᱾ ᱤᱴᱟᱹ ᱪᱮᱠᱟ ᱞᱟᱹᱜᱤᱫ ᱮᱢ ᱤᱛᱠᱤᱨᱮᱫ ᱠᱟᱱ ᱛᱤᱧᱟ? ᱪᱮᱫ ᱮᱢ ᱤᱛᱠᱤᱨᱮᱫ ᱠᱟᱱ ᱛᱤᱧᱟ ᱤᱴᱟᱹ ᱫᱚ? ᱦᱮᱸ? ᱟᱢ ᱫᱚ ᱛᱤᱥ ᱠᱷᱚᱱ ᱪᱚ ᱱᱚᱝᱠᱟ ᱜᱮᱢ ᱠᱩᱢᱵᱽᱲᱩ ᱦᱮᱣᱟ ᱠᱟᱱᱟ ᱵᱟᱝ? ᱤᱧ ᱥᱟᱜᱟᱫ ᱛᱩᱞᱩᱡ ᱠᱚᱭᱚᱜ ᱜᱚᱫ ᱠᱟᱹᱫᱤᱧᱟ ᱟᱨ ᱤᱴᱟᱹ ᱠᱩᱢᱵᱽᱲᱩᱢ ᱫᱷᱩᱨᱟᱹᱣ ᱜᱚᱫ ᱮᱱᱟ᱾ ᱵᱟᱝ, ᱱᱚᱜᱼᱚ ᱱᱚᱣᱟ ᱛᱮᱜᱮ ᱤᱴᱟᱹ ᱫᱚ ᱚᱫᱷᱤᱠ ᱠᱟᱱ ᱛᱟᱹᱞᱤᱧᱟ᱾ ᱟᱡ ᱦᱚᱯᱚᱱ ᱵᱟᱧ ᱠᱩᱞᱤ ᱠᱟᱫᱮ ᱜᱮᱭᱟ᱾ ᱩᱱᱤ ᱠᱟᱱᱟᱭ ᱢᱟᱹᱞᱤᱠ, ᱚᱱᱟᱛᱮ? ᱦᱮᱸ? ᱤᱧ ᱵᱮᱜᱚᱨ ᱠᱩᱞᱤ ᱛᱮ ᱤᱴᱟᱹᱢ ᱤᱫᱤᱭᱮᱫᱟ? ᱚᱱᱟ ᱫᱚ ᱮᱱᱛᱮ ᱵᱟᱹᱧ ᱵᱟᱰᱟᱭᱟ ᱚᱠᱚᱭ ᱠᱟᱱᱟ ᱵᱮᱱ ᱢᱟᱹᱞᱤᱠ ᱫᱚ᱾ ᱛᱚᱵᱮ? ᱤᱧ ᱫᱚ ᱩᱱᱤᱧ ᱠᱩᱞᱤ ᱠᱮᱫᱮᱭᱟ, ᱟᱫᱚᱭ ᱢᱮᱛᱟᱫᱤᱧᱟ ᱵᱚᱞᱮ, ᱦᱟᱱᱮ ᱦᱟᱸᱰᱮ ᱵᱚᱞᱮ ᱦᱤᱞᱤ, ᱤᱫᱤ ᱢᱮ᱾ ᱦᱚᱸ, ᱩᱱᱤ ᱢᱮᱱ ᱜᱚᱫ ᱟᱢ ᱠᱷᱟᱡ ᱤᱫᱤᱢ ᱫᱷᱩᱨᱟᱹᱣ ᱜᱚᱫ ᱱᱟ᱾ ᱩᱱᱤ ᱫᱚ ᱢᱟᱹᱞᱤᱠ ᱠᱟᱱᱟ ᱥᱮ ᱪᱮᱫ? ᱚᱱᱟᱛᱮ ᱛᱤᱦᱤᱧ ᱫᱚ ᱠᱩᱢᱵᱽᱲᱩ ᱞᱟᱝ ᱧᱟᱢ ᱛᱤᱭᱟᱹᱜ ᱠᱟᱜ ᱢᱮᱭᱟ ᱟᱢ ᱫᱚ᱾ ᱤᱴᱟᱹ ᱠᱩᱢᱵᱽᱲᱩ ᱠᱟᱱᱟᱢ, ᱤᱴᱟᱹ ᱠᱩᱢᱵᱽᱲᱩ᱾ ᱠᱩᱢᱵᱽᱲᱩ ᱫᱚ ᱵᱟᱹᱧ ᱠᱩᱢᱵᱽᱲᱩᱭᱮᱫᱟ ᱮᱱᱛᱮ᱾ ᱱᱚᱝᱠᱟ ᱜᱮ ᱤᱴᱟᱹᱢ ᱤᱛᱠᱤᱨ ᱦᱮᱣᱟᱣ ᱠᱟᱱᱟ ᱨᱳᱡᱽ ᱦᱤᱞᱳᱜ ᱟᱢ ᱫᱚ᱾ ᱦᱚᱯᱚᱱ ᱵᱟ ᱤᱧ ᱠᱩᱞᱤ ᱠᱟᱫᱮ ᱜᱮᱭᱟ᱾ ᱠᱩᱞᱤ ᱠᱟᱛᱮ ᱜᱮ ᱫᱚᱦᱚ ᱠᱟᱹᱛᱟᱹᱧ ᱢᱮ ᱩᱥᱟᱹᱨᱟ ᱛᱮ ᱤᱴᱟᱹ᱾ ᱤᱴᱟᱹ ᱫᱚᱦᱚ ᱠᱟᱹᱛᱟᱹᱧ ᱢᱮ ᱩᱥᱟᱹᱨᱟ ᱛᱮᱧ ᱢᱮᱛᱟᱢ ᱠᱟᱱᱟ ᱤᱧ ᱫᱚ᱾ ᱢᱟ ᱛᱚᱵᱮ ᱵᱟᱹᱧ ᱤᱫᱤᱭᱮᱫᱟ᱾ ᱤᱫᱤ ᱦᱚᱸ ᱵᱟᱹᱧ ᱤᱫᱤ ᱦᱚᱪᱚ ᱢᱟ᱾ ᱪᱮᱫ ᱤᱴᱟᱹ ᱦᱟᱛᱟᱣ ᱜᱷᱟᱹᱲᱤᱡ 1 ᱴᱟᱠᱟ ᱜᱟᱱ ᱯᱚᱭᱥᱟᱢ ᱮᱢᱟᱣᱟᱫᱤᱧ ᱛᱟᱦᱮᱱᱟ? ᱦᱮᱸ? ᱢᱟᱥᱮ ᱞᱟᱹᱭ ᱢᱮ᱾ ᱪᱮᱫ ᱢᱮᱫᱦᱟ ᱧᱮᱞ ᱛᱮᱜᱮ ᱤᱴᱟᱹ ᱫᱚᱠᱚ ᱮᱢᱟᱣᱟᱞᱤᱧ ᱠᱟᱱ ᱛᱟᱦᱮᱱᱟ? ᱟᱫᱚ ᱮᱱᱛᱮ ᱵᱟᱢ ᱠᱚᱭ ᱞᱤᱫᱤᱧ ᱯᱚᱭᱥᱟ ᱢᱟ᱾ ᱯᱟᱥᱮᱡ ᱠᱚᱭ ᱞᱤᱧ ᱠᱷᱟᱡ ᱯᱟᱥᱮᱡ ᱮᱢ ᱠᱮᱢ ᱜᱮ᱾ ᱚᱠᱚ ᱵᱟᱲᱟᱭ ᱪᱚ, ᱱᱤᱛᱚᱜ ᱮᱢ ᱢᱮᱱᱫᱟ᱾ ᱟᱫᱚ ᱤᱴᱟᱹ ᱫᱚ ᱪᱮᱫ ᱞᱟᱹᱜᱤᱫ ᱮᱢ ᱤᱫᱤᱭᱮᱫ ᱠᱟᱱ ᱛᱤᱧᱟᱹ? ᱦᱮᱸ? ᱪᱮᱫ ᱞᱟᱹᱜᱤᱫ ᱞᱟᱹᱭ ᱢᱟᱹᱧ? ᱪᱮᱫ ᱞᱟᱹᱜᱤᱫ? ᱪᱩᱞᱦᱟᱹ ᱡᱩᱛ ᱞᱟᱹᱜᱤᱫ, ᱪᱩᱞᱦᱟᱹ᱾ ᱪᱩᱞᱦᱟᱹ ᱡᱩᱛ ᱞᱟᱹᱜᱤᱫ ᱤᱴᱟᱹᱢ ᱤᱫᱤᱭᱮᱫᱟ? ᱦᱮᱸ᱾ ᱦᱟᱥᱟ ᱫᱚ ᱢᱤᱫ ᱫᱤᱯᱤᱞ ᱜᱟᱱ ᱵᱟᱢ ᱟᱹᱜᱩ ᱫᱟᱲᱮᱭᱟᱫᱟ ᱱᱟ? ᱦᱮᱸ? ᱟᱫᱚ ᱦᱟᱥᱟ ᱫᱚ ᱮᱱᱛᱮ ᱦᱚᱯᱚᱱᱴᱤ ᱴᱟᱴᱠᱮ ᱛᱚ ᱵᱟᱝ ᱨᱚᱦᱚᱲᱚᱜᱼᱟ, ᱱᱚᱣᱟ ᱫᱚ ᱴᱟᱴᱠᱮ ᱦᱩᱭᱩᱜᱼᱟ᱾ ᱵᱚᱞᱮ ᱱᱚᱣᱟ ᱮᱛᱟᱝ ᱮᱛᱟᱝ ᱤᱧ ᱦᱟᱥᱟᱣᱟᱜ ᱠᱷᱟᱱ ᱵᱚᱞᱮ ᱩᱥᱟᱹᱨᱟ ᱦᱩᱭᱩᱜᱼᱟ, ᱪᱚᱸᱫᱟ ᱦᱚᱸ ᱦᱩᱭᱩᱜᱼᱟ᱾ ᱤᱦ, ᱟᱹᱰᱤ ᱢᱚᱡᱽ ᱵᱩᱫᱽᱫᱷᱤ ᱛᱟᱢ ᱵᱚᱞᱮ᱾ ᱵᱟᱢ ᱟᱹᱜᱩ ᱫᱟᱲᱮᱭᱟᱜ ᱠᱟᱱᱟ ᱦᱟᱥᱟ ᱫᱚ᱾ ᱤᱧᱟᱹᱜ ᱤᱴᱟᱹ ᱠᱩᱢᱵᱽᱲᱩ ᱠᱟᱛᱮ ᱪᱩᱞᱦᱟᱹ ᱵᱮᱱᱟᱣ ᱥᱟᱱᱟᱭᱮᱫ ᱢᱮᱭᱟ ᱟᱢ ᱫᱚ, ᱵᱟᱝ? ᱛᱚᱵᱮ ᱵᱟᱢ ᱤᱫᱤ ᱦᱚᱪᱚᱣᱟᱹᱧᱟ? ᱵᱟᱹᱧ ᱤᱫᱤ ᱦᱚᱪᱚᱣᱟᱢᱟ᱾ ᱤᱧ ᱫᱚ ᱤᱴᱟᱹ ᱫᱚ ᱵᱟᱹᱧ ᱤᱫᱤ ᱦᱚᱪᱚᱣᱟᱢᱟ᱾ ᱪᱮᱫ ᱞᱟᱹᱜᱤᱫ ᱤᱴᱟᱹ ᱫᱚᱧ ᱤᱫᱤ ᱦᱚᱪᱚᱣᱟᱢᱟ? ᱦᱮᱸ? ᱱᱤᱭᱟᱹ ᱫᱚᱧ ᱤᱫᱤ ᱜᱮᱭᱟ ᱮᱱᱛᱮ᱾ ᱮᱠᱫᱚᱢ ᱟᱞᱚᱢ ᱡᱚᱴᱮᱫ ᱛᱤᱧᱟᱹ᱾ ᱤᱫᱤ ᱜᱤᱭᱟᱹᱧ᱾ ᱡᱚᱴᱮᱫ ᱟᱞᱚᱢ ᱡᱚᱴᱮᱫ ᱛᱤᱧᱟᱹ᱾ ᱤᱫᱤ ᱤᱫᱤ ᱠᱟᱱᱟ᱾ ᱟᱭᱳ ᱫᱚ ᱤᱫᱤ ᱤᱫᱤ᱾ ᱛᱤᱱᱟᱹᱜ ᱢᱚᱡᱽ ᱯᱚᱭᱥᱟᱢ ᱮᱢᱟᱣᱫᱤᱧ ᱛᱟᱦᱮᱱᱟ? ᱦᱮᱸ? ᱯᱚᱭᱥᱟᱢ ᱮᱢᱟᱣᱫᱤᱧ ᱛᱟᱦᱮᱱᱟ? ᱟᱭᱳ ᱫᱚ᱾ ᱯᱚᱭᱥᱟᱢ ᱮᱢᱟᱣᱫᱤᱧ ᱛᱟᱦᱮᱱᱟ 1 ᱴᱟᱠᱟ ᱜᱟᱱ ᱤᱴᱟᱹ ᱠᱤᱨᱤᱧ ᱡᱚᱠᱷᱚᱡ? ᱢᱟᱥᱮ, ᱱᱤᱛᱚᱜ ᱫᱤᱠᱩ ᱟᱫᱷᱟᱨ ᱩᱫᱷᱟᱨ 1 ᱴᱟᱠᱟ ᱦᱚᱸ ᱵᱟᱠᱚ ᱢᱟᱱᱟᱣ ᱛᱟᱢᱟ᱾ ᱟᱢ ᱫᱚ ᱤᱴᱟᱹ ᱵᱚᱞᱮᱢ ᱠᱩᱢᱵᱽᱲᱩᱭᱮᱫ ᱛᱤᱧᱟᱹ᱾ ᱵᱩᱰᱷᱤ ᱵᱚᱞᱮ᱾ ᱪᱮᱫ ᱞᱮᱠᱟᱛᱮᱢ ᱡᱷᱟᱜᱽᱲᱟ ᱟᱹᱫᱤᱧᱟ ᱩᱱᱟᱹᱜ ᱫᱚ? ᱡᱷᱟᱜᱽᱲᱟ ᱵᱟᱠᱷᱟᱱ ᱪᱤᱠᱟ ᱢᱮᱭᱟ? ᱪᱮᱫᱟᱜ ᱵᱟᱹᱧ ᱡᱷᱟᱜᱽᱲᱟ ᱢᱮᱭᱟ? ᱤᱭᱟᱹ ᱨᱮᱱᱟᱜ ᱦᱚᱠ ᱛᱟᱢ ᱫᱚ ᱪᱮᱫ? ᱦᱮᱸ? ᱟᱢ ᱫᱚ? ᱪᱤᱠᱟ ᱵᱟᱹᱧ ᱡᱷᱚᱜᱽᱲᱟ ᱢᱮᱭᱟ? ᱤᱴᱟᱹᱢ ᱤᱫᱤᱭᱮᱫ ᱠᱟᱱ ᱛᱤᱧᱟ, ᱤᱧ ᱵᱮᱜᱚᱨ ᱠᱩᱞᱤ ᱛᱮ ᱵᱟᱹᱧ ᱡᱷᱚᱜᱽᱲᱟ ᱢᱮᱭᱟ? ᱤᱠᱟᱹ ᱢᱟᱹᱧ᱾ ᱠᱩᱞᱤ ᱠᱟᱫᱤᱧ, ᱟᱢ ᱨᱮᱱ ᱵᱟᱵᱟ ᱦᱚᱲᱤᱧ ᱠᱩᱞᱤ ᱠᱟᱫᱮ᱾ ᱦᱮᱸ? ᱩᱱᱤ ᱫᱚ ᱪᱮᱫ? ᱩᱱᱤ ᱫᱚ ᱢᱟᱹᱞᱤᱠ ᱫᱚ ᱵᱟᱝ ᱠᱟᱱᱟ, ᱢᱟᱹᱞᱤᱠ ᱫᱚ ᱤᱧ ᱠᱟᱹᱱᱟᱹᱧ, ᱤᱧ᱾ ᱦᱚᱸ, ᱵᱟᱹᱧ ᱵᱟᱰᱟᱭ ᱠᱟᱱ ᱛᱟᱦᱮᱸ ᱫᱚ, ᱟᱢ ᱠᱟᱱᱟᱢ ᱢᱟᱹᱞᱤᱠ ᱫᱚ᱾ ᱟᱞᱚᱢ ᱡᱚᱴᱮᱫ ᱵᱟᱲᱟ ᱠᱤᱧᱟ ᱛᱤᱦᱤᱧ ᱠᱷᱚᱱ, ᱞᱟᱹᱭᱟᱢ ᱠᱟᱹᱱᱟᱹᱧ, ᱵᱮᱥ ᱵᱮᱥ ᱛᱮ ᱟᱸᱡᱚᱢ ᱢᱮ, ᱟᱨ ᱵᱟᱠᱷᱟᱡ ᱟᱨᱦᱚᱸ ᱱᱚᱝᱠᱟ ᱜᱤᱧ ᱡᱷᱚᱜᱽᱲᱟ ᱢᱮᱭᱟ᱾ ᱪᱮᱫ ᱮᱢ ᱵᱩᱡᱽ ᱠᱮᱫᱟ ᱵᱚᱞᱮ? ᱦᱮᱸ? ᱱᱤᱭᱟᱹ ᱫᱚᱧ ᱤᱫᱤ ᱜᱮᱭᱟ᱾ ᱟᱨᱦᱚᱸ ᱢᱮᱱᱫᱟ ᱱᱤᱭᱟᱹ ᱫᱚᱧ ᱤᱫᱤ ᱜᱮᱭᱟ᱾ ᱪᱮᱫ ᱞᱟᱹᱜᱤᱫ ᱤᱫᱤ ᱛᱤᱧᱟ? ᱪᱟᱞᱟᱜ ᱢᱮ ᱱᱟ, ᱦᱟᱥᱟ ᱟᱹᱜᱩᱭ ᱢᱮ᱾ ᱦᱮᱸ? ᱟᱫᱚ ᱪᱮᱫᱟᱜ ᱫᱚ ᱠᱷᱟᱹᱞᱤ ᱱᱟ ᱫᱟᱫᱟᱞ ᱜᱮ ᱪᱷᱩᱴᱟᱹᱜ ᱠᱟᱱᱟ? ᱟᱹᱰᱤ ᱛᱤ ᱩᱜᱩᱨᱚᱜ ᱠᱟᱱ ᱛᱟᱢᱟ᱾ ᱦᱮᱸ? ᱛᱤ ᱩᱜᱩᱨᱚᱜ ᱠᱟᱱ ᱛᱟᱢᱟ ᱤᱴᱟᱹ ᱤᱫᱤ ᱞᱟᱹᱜᱤᱫ᱾ ᱥᱤᱠᱤ ᱥᱤᱠᱤ ᱫᱷᱟᱹᱣᱨᱟᱹᱜ ᱠᱟᱱᱟᱭ᱾ ᱥᱤᱠᱤ ᱥᱤᱠᱤ, ᱥᱤᱠᱤ ᱥᱤᱠᱤ ᱪᱷᱩᱴᱟᱹᱜ ᱠᱟᱱ ᱜᱮᱭᱟ᱾ ᱛᱟᱥᱮ ᱠᱟᱜ ᱞᱟᱹᱜᱤᱫ ᱤᱧᱟᱹᱜ ᱨᱟᱪᱟ ᱥᱮᱫ ᱢᱟ ᱩᱢᱩᱞ ᱮᱱ᱾ ᱢᱮᱛᱟᱧ ᱮᱨᱟᱣᱟᱜ ᱨᱟᱪᱟ ᱥᱮᱫ ᱜᱮ ᱥᱤᱛᱩᱝ ᱧᱚᱜ ᱢᱮᱱᱟᱜᱼᱟ, ᱚᱱᱟᱛᱤᱧ ᱢᱮᱱᱫᱟ ᱱᱩᱭᱟᱜ ᱨᱟᱪᱟ ᱥᱮᱫ ᱨᱮᱜᱮᱧ ᱛᱟᱥᱮ ᱠᱟᱜᱼᱟ, ᱨᱚᱦᱚᱲ ᱡᱟᱨᱣᱟᱜ ᱛᱤᱧᱟᱹ᱾ ᱢᱟ, ᱚᱠᱚᱭᱴᱟᱜ ᱟᱭᱳ ᱱᱚᱰᱮ ᱛᱟᱥᱮ ᱠᱮᱫᱟ? ᱧᱟᱛᱟᱧ ᱮᱨᱟ ᱠᱟᱱ ᱜᱮᱭᱟᱭ, ᱟᱡ ᱦᱚᱯᱚᱱ ᱜᱚ ᱛᱮᱫ ᱠᱟᱱ ᱜᱮᱭᱟᱭ᱾ ᱱᱚᱰᱮ ᱵᱚᱞᱮ ᱜᱩᱦᱩᱢ ᱮᱢ ᱛᱟᱥᱮ ᱠᱮᱫᱟ, ᱤᱧᱟᱹᱜ ᱨᱟᱪᱟ ᱥᱮᱫ ᱮᱢ ᱟᱹᱜᱩ ᱠᱮᱫᱟ, ᱤᱧᱟᱹᱜ ᱫᱩᱣᱟᱹᱨ ᱯᱷᱮᱰ ᱨᱮ ᱪᱮᱫ ᱞᱟᱹᱜᱤᱫ ᱟᱹᱜᱩ ᱠᱮᱫᱟᱭ? ᱦᱮᱸ? ᱟᱡ ᱫᱚ ᱚᱱᱟ ᱤᱴᱟᱹᱧ ᱟᱹᱜᱩ ᱠᱟᱨᱚᱱ ᱛᱮ ᱛᱤᱱᱟᱹᱜ ᱮ ᱮᱜᱮᱨ ᱠᱤᱫᱤᱧᱟ, ᱛᱤᱱᱟᱹᱜ ᱮ ᱡᱷᱚᱜᱽᱲᱟ ᱠᱤᱫᱤᱧᱟ, ᱛᱩᱫ ᱨᱟᱪᱟ ᱠᱤᱫᱤᱧᱟ᱾ ᱤᱧ ᱦᱚᱸ ᱦᱟᱯᱮ ᱦᱚᱦᱚᱣᱟᱭ ᱨᱮ᱾ ᱱᱚᱰᱮ ᱛᱟᱥᱮ ᱠᱟᱫᱟ, ᱤᱧᱟᱹᱜ ᱨᱟᱪᱟ ᱨᱮ ᱪᱮᱫ ᱞᱟᱹᱜᱤᱫ ᱛᱟᱥᱮ ᱠᱟᱫᱟ? ᱤᱧ ᱦᱚᱸ ᱮᱠᱫᱚᱢ ᱟᱸᱴ ᱜᱤᱧ ᱵᱩᱡᱷᱟᱹᱣ ᱮᱫᱟ᱾ ᱦᱟᱯᱮᱧ ᱦᱚᱦᱚᱣᱟᱭ ᱞᱮᱜᱮ᱾ ᱦᱤᱫᱟᱱᱟ, ᱦᱚᱯᱚᱱ ᱴᱤ᱾ ᱪᱮᱫᱟᱜ ᱮᱢ ᱠᱟᱨᱠᱟᱨᱟᱜ ᱠᱟᱱᱟ? ᱪᱮᱫ ᱮᱢ ᱦᱚᱦᱚᱭᱮᱫᱟ? ᱪᱮᱫ ᱮᱢ ᱠᱟᱨᱠᱟᱨᱟᱜ ᱠᱟᱱᱟ? ᱱᱚᱣᱟ ᱟᱹᱵᱷᱤ ᱚᱪᱚᱜ ᱢᱮ, ᱠᱷᱟᱱ ᱱᱤᱛ ᱞᱟᱝ ᱨᱟᱪᱟᱜ ᱢᱮᱭᱟ ᱟᱢ ᱦᱚᱸ᱾ ᱪᱤᱠᱟ ᱞᱟᱹᱜᱤᱫ ᱚᱪᱚᱜ ᱛᱤᱧᱟ? ᱪᱤᱠᱟ ᱞᱟᱹᱜᱤᱫ ᱮᱢ ᱛᱟᱥᱮ ᱠᱟᱫᱟ? ᱪᱤᱠᱟ ᱵᱟᱹᱧ ᱛᱟᱥᱮᱭᱟ? ᱪᱮᱫ ᱞᱟᱹᱜᱤᱫ ᱮᱢ ᱛᱟᱥᱮ ᱠᱟᱫᱟ? ᱪᱮᱫ ᱨᱚᱦᱚᱲᱚᱜ ᱞᱟᱹᱜᱤᱫ ᱛᱟᱥᱮ ᱠᱟᱫᱟ᱾ ᱨᱚᱦᱚᱲᱚᱜ ᱞᱟᱹᱜᱤᱫ? ᱪᱮᱫ ᱵᱟᱠᱷᱟᱡ ᱫᱚ? ᱚ, ᱟᱢ ᱫᱚ ᱪᱤᱠᱟᱛᱮ ᱟᱢ ᱫᱚ ᱤᱧᱟᱹᱜ ᱨᱟᱪᱟ ᱥᱮᱫ ᱟᱢ ᱫᱚ ᱥᱤᱛᱩᱝ ᱯᱟᱲᱟᱣᱟᱜ ᱞᱟᱹᱜᱤᱫ ᱮᱢ ᱟᱹᱜᱩ ᱠᱮᱫᱟ ᱱᱚᱛᱮ? ᱟᱨ ᱟᱢ ᱫᱚ ᱤᱧᱟᱹᱜ ᱨᱟᱪᱟ ᱥᱮᱫ ᱫᱚ ᱩᱢᱩᱞ ᱮᱱᱟ, ᱚᱱᱟᱛᱮ ᱱᱚᱛᱮᱧ ᱛᱟᱥᱮ ᱠᱮᱫᱟ᱾ ᱚᱱᱠᱟ ᱜᱮ ᱛᱷᱚ ᱱᱟ, ᱦᱚᱯᱚᱱ ᱴᱤ᱾ ᱦᱮᱸ? ᱤᱧ ᱦᱚᱸ ᱩᱱᱨᱮ ᱤᱴᱟᱹᱧ ᱟᱹᱜᱩᱭᱮᱫ ᱠᱟᱱ ᱛᱟᱦᱮᱱᱟ, ᱤᱧ ᱦᱚᱸ ᱤᱴᱟᱹᱧ ᱡᱟᱹᱨᱩᱲᱚᱜ ᱠᱟᱱ ᱛᱟᱦᱮᱱᱟ᱾ ᱛᱤᱱᱟᱹᱜ ᱮᱢ ᱮᱜᱮᱨ ᱠᱤᱫᱤᱧᱟ? ᱛᱩᱫ ᱨᱟᱪᱟ, ᱦᱮᱸ? ᱮᱜᱮᱨ ᱵᱟᱠᱷᱟᱡ ᱪᱤᱠᱟ ᱢᱮᱭᱟ? ᱨᱟᱪᱟ ᱵᱟᱠᱷᱟᱡ ᱪᱤᱠᱟ ᱢᱮᱭᱟ? ᱪᱤᱠᱟ ᱵᱟᱹᱧ ᱨᱟᱪᱟᱜ ᱢᱮᱭᱟ? ᱟᱢ ᱫᱚ ᱯᱚᱭᱥᱟᱢ ᱮᱢ ᱜᱚᱲᱚ ᱟᱹᱫᱤᱧ ᱛᱟᱦᱮᱱᱟ, ᱚᱱᱟᱛᱮ? ᱦᱮᱸ? ᱟᱨ ᱵᱟᱹᱧ ᱮᱢ ᱜᱚᱲᱚ ᱟᱠᱟᱫ ᱠᱷᱟᱡ ᱪᱮᱫ ᱟᱫᱚ? ᱤᱧ ᱦᱚᱸᱛᱚ ᱱᱚᱰᱮ, ᱱᱚᱣᱟ ᱫᱚ ᱤᱧᱟᱹᱜ ᱡᱟᱭᱜᱟ, ᱤᱧᱟᱹᱜ ᱡᱚᱢᱤᱱ ᱠᱟᱱᱟ, ᱤᱧᱟᱹᱜ ᱨᱟᱪᱟ ᱠᱟᱱᱟ᱾ ᱱᱚᱰᱮ ᱠᱷᱚᱱ ᱟᱹᱵᱷᱤ ᱚᱪᱚᱜ ᱢᱮ, ᱵᱟᱹᱧ ᱛᱟᱥᱮ ᱦᱚᱪᱚᱣᱟᱢᱟ, ᱞᱟᱹᱭᱟᱫ ᱢᱤᱭᱟᱹᱧ᱾ ᱩᱥᱟᱹᱨᱟ, ᱩᱥᱟᱹᱨᱟ, ᱵᱟᱹᱧ ᱚᱪᱚᱜᱟ᱾ ᱪᱮᱫ ᱞᱟᱹᱜᱤᱫ ᱚᱪᱚᱜᱟ? ᱚᱪᱚᱜ ᱛᱤᱧᱟ᱾ ᱩᱥᱟᱹᱨᱟ ᱢᱮ᱾ ᱪᱤᱠᱟᱹ ᱞᱟᱹᱜᱤᱫ ᱚᱪᱚᱜᱟ? ᱤᱧ ᱫᱚ ᱱᱚᱰᱮ ᱜᱮ ᱥᱤᱛᱩᱝ ᱮ ᱧᱟᱢᱮᱫ ᱠᱟᱱ ᱛᱤᱧᱟᱹ᱾ ᱱᱚᱰᱮ ᱜᱮ ᱱᱟ ᱥᱤᱛᱩᱝ ᱮ ᱧᱟᱢᱮᱫ ᱠᱟᱱ ᱛᱤᱧᱟᱹ, ᱚᱱᱟᱛᱮ ᱱᱚᱰᱮ ᱜᱤᱧ ᱛᱟᱥᱮ ᱠᱟᱫᱟ᱾ ᱩᱥᱟᱹᱨᱟ ᱚᱪᱚᱜ ᱢᱮ᱾ ᱤᱧᱟᱹᱜ ᱨᱟᱪᱟ ᱥᱮᱫ ᱫᱚ ᱩᱢᱩᱞ ᱜᱮᱭᱟ᱾ ᱟᱹᱵᱷᱤ ᱚᱪᱚᱜ ᱢᱮ, ᱟᱹᱵᱷᱤ, ᱟᱹᱵᱷᱤ, ᱟᱹᱵᱷᱤ᱾ ᱵᱟᱹᱧ ᱚᱪᱚᱜᱟ, ᱵᱟᱹᱧ ᱚᱪᱚᱜᱟ᱾ ᱟᱹᱵᱷᱤ ᱚᱪᱚᱜ ᱢᱮ᱾ ᱵᱟᱹᱧ ᱚᱪᱚᱜᱟ᱾ ᱚᱪᱚᱜ ᱫᱟᱢ ᱥᱮ ᱵᱟᱝ? ᱵᱟᱹᱧ ᱚᱪᱚᱜᱟ᱾ ᱚᱦᱚᱧ ᱨᱟᱠᱟᱵ ᱞᱮᱱ᱾ ᱪᱤᱠᱟᱹ ᱞᱟᱹᱜᱤᱫ ᱚᱪᱚᱜᱟ? ᱪᱤᱠᱟᱹ ᱞᱟᱹᱜᱤᱫ ᱚᱪᱚᱜᱟ? ᱚᱪᱚᱜ ᱫᱟᱢ, ᱚᱪᱚᱜ ᱫᱟᱢ᱾ ᱵᱟᱹᱧ ᱚᱪᱚᱜᱟ, ᱚᱪᱚᱜ ᱜᱮ᱾ ᱜᱚᱡᱮᱧᱟᱢ ᱥᱮ ᱪᱮᱫ? ᱦᱮᱸ? ᱜᱚᱡᱮᱧᱟᱢ ᱥᱮ ᱪᱮᱫ? ᱟᱢ ᱫᱚ ᱩᱱᱨᱮ ᱪᱮᱫ ᱞᱮᱠᱟ ᱵᱚᱞᱮ ᱮᱠᱫᱚᱢ ᱦᱟᱹᱥᱩ ᱠᱮᱫ ᱢᱮᱭᱟ᱾ ᱩᱱ ᱫᱚ ᱟᱲᱟᱜ ᱠᱟᱹᱛᱤᱧ ᱢᱮ᱾ ᱜᱚᱡᱮᱧᱟᱢ ᱥᱮ ᱪᱮᱫ? ᱟᱲᱟᱜ ᱠᱟᱹᱛᱤᱧ ᱢᱮ᱾ ᱟᱲᱟᱜ ᱠᱟᱹᱧ ᱢᱮ᱾ ᱡᱟᱦᱟᱸᱴᱟᱜ ᱜᱮᱢ ᱡᱷᱚᱜᱽᱲᱟᱭᱤᱧᱟ, ᱮᱜᱮᱨᱤᱧᱟ, ᱟᱨ ᱤᱧ ᱫᱚᱧ ᱛᱷᱤᱨ ᱠᱚᱜᱼᱟ᱾ ᱛᱷᱤᱨ ᱠᱚᱜᱼᱟ, ᱛᱷᱤᱨ ᱠᱚᱜᱼᱟ, ᱛᱷᱤᱨ ᱠᱚᱜᱼᱟ, ᱛᱷᱤᱨ ᱠᱚᱜᱼᱟ᱾ ᱚᱱᱟᱛᱮ ᱤᱧ ᱮᱜᱮᱨᱟᱫ ᱢᱮ ᱛᱟᱦᱮᱱᱟ᱾ ᱟᱨ ᱤᱧ ᱫᱚ ᱤᱧᱟᱹᱜ ᱨᱟᱪᱟ ᱩᱢᱩᱞ ᱮᱱᱛᱮ, ᱟᱢᱟᱜ ᱨᱟᱪᱟ ᱥᱮᱫ ᱫᱚ ᱥᱤᱛᱩᱝ ᱮᱱᱛᱮ, ᱚᱱᱟᱛᱮ ᱱᱚᱸᱰᱮᱧ ᱛᱟᱥᱮ ᱠᱮᱫᱟ᱾ ᱟᱫᱷᱮ ᱤᱫᱤ ᱢᱮ, ᱤᱫᱤ ᱢᱮ, ᱪᱮᱫ ᱮᱢ ᱨᱟᱜ ᱠᱟᱱᱟ? ᱦᱮᱸ? ᱨᱟᱜ ᱠᱟᱱᱟᱭ᱾ ᱧᱮᱞ ᱢᱮ, ᱟᱢ ᱦᱚᱸ ᱛᱚ ᱚᱱᱠᱟ ᱜᱮ᱾ ᱟᱢ ᱥᱤᱛᱩᱝ ᱡᱟᱹᱨᱩᱲᱟᱢ ᱠᱟᱱᱟ, ᱟᱢᱟᱜ ᱨᱟᱪᱟ ᱩᱢᱩᱞ ᱜᱮᱭᱟ, ᱚᱠᱚᱨᱮᱢ ᱛᱟᱥᱮ ᱫᱟᱲᱮᱭᱟᱫᱟ ᱚᱸᱰᱮ? ᱟᱢ ᱥᱤᱛᱩᱝ ᱡᱟᱹᱨᱩᱲᱟᱢ ᱢᱮᱭᱟ, ᱤᱧᱟᱹᱜ ᱨᱟᱪᱟ ᱥᱤᱛᱩᱝ ᱠᱟᱱᱟ, ᱱᱚᱛᱮᱢ ᱟᱹᱜᱩ ᱠᱮᱫᱟ᱾ ᱦᱮᱸ? ᱟᱨ ᱤᱧ ᱦᱚᱸ ᱚᱱᱠᱟ ᱜᱮ ᱤᱴᱟᱹᱧ ᱡᱟᱹᱨᱩᱲ ᱞᱮᱱᱟ, ᱤᱧ ᱫᱚ ᱵᱟᱢ ᱟᱹᱜᱩ ᱦᱚᱪᱚ ᱟᱹᱫᱤᱧᱟ, ᱮᱜᱮᱨ ᱠᱤᱫᱤᱧᱟ᱾ ᱚᱱᱠᱟ ᱜᱮᱛᱚ ᱪᱮᱫ ᱞᱮᱠᱟ ᱟᱹᱭᱠᱟᱹᱜᱼᱟ? ᱤᱧ ᱫᱚ ᱯᱚᱭᱥᱟᱧ ᱮᱢ ᱠᱟᱫᱟ, ᱟᱢ ᱫᱚ ᱪᱮᱫ ᱯᱚᱭᱥᱟᱢ ᱮᱢ ᱠᱟᱫᱟ? ᱟᱢ ᱢᱟ ᱪᱚᱴ ᱠᱷᱚᱱ ᱥᱤᱛᱩᱝ ᱯᱟᱲᱟᱜ ᱠᱟᱱ᱾ ᱮᱱᱛᱮ ᱨᱮᱦᱚᱸ ᱤᱧᱟᱹᱜ ᱨᱟᱪᱟ ᱴᱷᱮᱡ ᱫᱩᱣᱟᱹᱨ ᱴᱷᱮᱡ ᱮᱢ ᱟᱹᱜᱩ ᱠᱟᱫᱟ᱾ ᱦᱮᱸ? ᱤᱧ ᱦᱚᱸ ᱩᱱᱨᱮ ᱤᱴᱟᱹ ᱡᱟᱹᱨᱩᱲᱟᱹᱧ ᱠᱟᱱ ᱛᱟᱦᱮᱱᱟ, ᱪᱮᱫ ᱞᱮᱠᱟᱢ ᱮᱜᱮᱨ ᱠᱤᱫᱤᱧᱟ? ᱦᱮᱸ? ᱟᱫᱚ ᱤᱧ ᱦᱚᱸ ᱢᱚᱠᱟᱧ ᱧᱟᱢ ᱠᱟᱫᱟ ᱮᱜᱮᱨ ᱨᱮᱱᱟᱜ᱾ ᱟᱢ ᱦᱚᱸ ᱵᱟᱞᱟᱝ ᱤᱠᱟᱹ ᱠᱟᱢᱟ, ᱪᱮᱫ ᱵᱟᱞᱟᱝ ᱵᱩᱡᱽ ᱠᱮᱫᱟ? ᱦᱮᱸ? ᱵᱟᱞᱟᱝ ᱤᱠᱟᱹ ᱠᱟᱢᱟ ᱟᱢ ᱦᱚᱸ᱾ ᱵᱟᱞᱟᱝ ᱨᱟᱪᱟᱜ ᱠᱟᱛᱮ ᱵᱟᱞᱟᱝ ᱯᱩᱨᱟᱹᱢ ᱛᱩᱫ ᱠᱟᱜ ᱠᱟᱱᱟ ᱛᱚ, ᱪᱮᱫ ᱤᱧ ᱢᱮᱱᱫᱟ? ᱟᱹᱰᱤ ᱵᱚᱞᱮ ᱢᱤᱛᱟᱹᱧ ᱠᱟᱱᱟ, "ᱚᱪᱚᱜ ᱛᱟᱢ, ᱚᱪᱚᱜ ᱛᱟᱢ᱾" ᱵᱟᱹᱧ ᱚᱪᱚᱜᱟ, ᱪᱮᱠᱟ ᱞᱟᱹᱜᱤᱫ ᱚᱪᱚᱜᱟ? ᱟᱢ ᱫᱚ ᱪᱮᱫ ᱪᱚᱴ ᱠᱷᱚᱱ ᱥᱤᱛᱩᱝ ᱠᱚ ᱯᱟᱲᱟᱣᱟᱜ ᱠᱟᱱᱟ, ᱟᱢᱮᱢ ᱥᱤᱛᱩᱝ ᱦᱚᱪᱚᱭᱮᱫᱟ ᱟᱢ, ᱦᱮᱸ? ᱟᱨ ᱤᱧ ᱫᱚ ᱯᱚᱭᱥᱟᱧ ᱮᱢ ᱞᱮᱫᱟ, ᱮᱢᱟᱣᱫᱤᱧ ᱛᱟᱦᱮᱱᱟᱢ 1 ᱴᱟᱠᱟ ᱜᱟᱱ, ᱦᱮᱸ? ᱚ, ᱦᱮᱸ? ᱤᱠᱟᱹ ᱜᱮ ᱵᱟᱞᱟᱝ ᱤᱠᱟᱹ ᱠᱟᱢᱟ, ᱦᱮᱸ? ᱤᱠᱟᱹ ᱜᱮ ᱵᱟᱞᱟᱝ ᱤᱠᱟᱹ ᱠᱟᱢᱟ᱾ ᱪᱤᱠᱟᱹᱜ ᱠᱟᱱᱟ ᱵᱮᱱ? ᱪᱤᱠᱟᱹᱜ ᱠᱟᱱᱟ ᱵᱮᱱ? ᱪᱤᱠᱟᱹᱜ ᱠᱟᱱᱟ ᱵᱮᱱ? ᱟᱢ ᱪᱮᱫ ᱪᱤᱠᱟᱹᱜ ᱠᱟᱱᱟ ᱵᱮᱱ? ᱟᱢ? ᱦᱮᱸ? ᱞᱟᱡᱟᱣ ᱵᱟᱢ ᱟᱹᱭᱠᱟᱹᱣ ᱫᱟ? ᱢᱟ ᱦᱚᱸ ᱦᱟᱱᱮ ᱥᱟᱢᱟᱝ ᱨᱮᱢ ᱨᱟᱪᱟᱜ ᱢᱮᱭᱟ᱾ ᱦᱮᱸ? ᱨᱟᱪᱟᱜ ᱢᱮ ᱪᱤᱠᱟᱹ ᱢᱮᱱᱟᱜ ᱛᱟᱢᱟ ᱥᱮ ᱵᱟᱝ? ᱵᱟᱹᱧ ᱨᱟᱪᱟᱜ ᱢᱮᱭᱟ᱾ ᱜᱮᱜᱮᱨ ᱥᱟᱱᱟ ᱞᱮᱠᱟᱢ ᱪᱤᱠᱟᱹ ᱵᱟᱹᱧ ᱨᱟᱪᱟᱜ ᱢᱮᱭᱟ? ᱩᱨᱤᱡ ᱟᱠᱟᱱᱟ᱾ ᱵᱟᱹᱧ ᱨᱟᱪᱟᱜ ᱢᱮᱭᱟ᱾ ᱟᱨᱦᱚᱸᱧ ᱨᱟᱪᱟᱜ ᱢᱮᱭᱟ ᱱᱤᱛᱚᱜ᱾ ᱟᱞᱚ, ᱟᱞᱚ, ᱟᱞᱚᱵᱮᱱ ᱛᱟᱯᱟᱢᱟ, ᱟᱞᱚᱵᱮᱱ ᱛᱟᱯᱟᱢᱟ, ᱟᱞᱚᱵᱮᱱ ᱛᱟᱯᱟᱢᱟ᱾ ᱱᱚᱣᱟ ᱤᱫᱤ ᱛᱟᱢ ᱦᱟᱱᱛᱮ᱾ ᱵᱟᱹᱧ ᱤᱫᱤ ᱛᱤᱧᱟᱹ᱾ ᱟᱢ ᱦᱟᱱᱛᱮ ᱱᱚᱰᱮ ᱪᱮᱫ ᱞᱟᱹᱜᱤᱫ ᱛᱟᱥᱮ ᱠᱮᱫᱟ ᱱᱚᱰᱮ? ᱪᱮᱫ ᱞᱟᱹᱜᱤᱫ ᱠᱚ ᱛᱟᱥᱮᱭᱟ? ᱨᱚᱦᱚᱲᱚᱜ ᱞᱟᱹᱜᱤᱫ ᱛᱟᱥᱮ ᱠᱟᱱᱟ᱾ ᱪᱮᱫ ᱞᱟᱹᱜᱤᱫ ᱠᱚ ᱛᱟᱥᱮᱭᱟ? ᱨᱚᱦᱚᱲᱚᱜ ᱞᱟᱹᱜᱤᱫ ᱜᱮ᱾ ᱦᱮᱸ ᱥᱮ? ᱟᱨ ᱟᱭᱟᱜ ᱨᱟᱪᱟ ᱥᱮᱫ? ᱤᱧᱟᱹᱜ ᱨᱟᱪᱟ ᱫᱚ ᱩᱢᱩᱞ᱾ ᱚᱛᱮ? ᱚᱱᱟᱛᱮ ᱟᱢᱟᱜ ᱨᱟᱪᱟ ᱥᱮᱫ ᱤᱧ ᱦᱮᱸ? ᱟᱹᱜᱩ ᱠᱮᱫᱟ᱾ ᱵᱟᱹᱧ ᱛᱟᱥᱮ ᱦᱚᱪᱚᱣᱟᱜᱼᱟ ᱟᱫᱚ᱾ ᱟᱫᱚ ᱫᱚ ᱪᱮᱫ? ᱱᱚᱣᱟ ᱫᱚ ᱨᱚᱦᱚᱲ ᱡᱤᱱᱤᱥ ᱠᱟᱱᱟ, ᱟᱫᱚ ᱪᱤᱠᱟᱹᱜᱼᱟ ᱨᱟᱪᱟ ᱫᱚ? ᱛᱟᱥᱮ ᱨᱮᱫᱚ ᱪᱤᱠᱟᱹᱭᱮᱱᱟ? ᱟᱢᱟᱜ ᱨᱟᱪᱟ ᱨᱮᱜᱮ ᱛᱟᱥᱮ ᱢᱮ, ᱟᱢᱟᱜ ᱨᱟᱪᱟ ᱨᱮᱜᱮ ᱨᱚᱦᱚᱲᱚᱜ ᱟᱨ ᱵᱟᱝ ᱨᱚᱦᱚᱲᱚᱜ᱾ ᱤᱧᱟᱹᱜ ᱨᱟᱪᱟ ᱥᱮᱫ ᱫᱚ ᱟᱞᱚᱢ ᱟᱹᱜᱩᱭᱟ, ᱵᱩᱡᱷᱟᱹᱣ? ᱵᱟᱹᱧ ᱛᱟᱥᱮ ᱦᱚᱪᱚᱣᱟᱜᱼᱟ᱾ ᱪᱮᱫᱟᱜ? ᱪᱮᱫᱟᱜ? ᱢᱮᱱ ᱢᱮ᱾ ᱢᱤᱫ ᱫᱤᱱ ᱤᱴᱟᱹᱧ ᱟᱹᱜᱩᱭᱮᱫ ᱛᱟᱦᱮᱱᱟ, ᱟᱡ ᱦᱚᱯᱚᱱ ᱵᱟ ᱠᱩᱞᱤ ᱠᱟᱛᱮ ᱜᱮ, ᱟᱨ ᱱᱩᱭ ᱫᱚ ᱮᱠᱫᱚᱢ ᱪᱮᱫ ᱞᱮᱠᱟ ᱮᱜᱮᱨ ᱠᱤᱫᱤᱧᱟ ᱵᱟᱝ, ᱮᱠᱫᱚᱢ ᱛᱩᱫ ᱨᱟᱪᱟᱜ ᱠᱤᱫᱤᱧᱟ᱾ ᱜᱚᱴᱟ ᱱᱚᱣᱟ ᱠᱚᱨᱮ, ᱜᱚᱴᱟ ᱱᱚᱣᱟ ᱠᱚᱨᱮ ᱫᱟᱞ ᱠᱤᱫᱤᱧᱟ, ᱰᱟᱸᱰᱟ ᱥᱮᱫ᱾ ᱪᱩᱞᱦᱟᱹ ᱡᱩᱛ ᱞᱟᱹᱜᱤᱫ ᱢᱮᱱᱛᱮᱧ ᱟᱹᱜᱩᱭᱮᱫ ᱠᱟᱱ ᱛᱟᱦᱮᱱᱟ, ᱟᱫᱚ ᱵᱟᱭ ᱟᱹᱜᱩ ᱦᱚᱪᱚ ᱟᱹᱫᱤᱧᱟ᱾ ᱦᱮᱸ? ᱟᱫᱚ ᱡᱚᱛᱚ ᱦᱚᱲ ᱚᱱᱠᱟ ᱜᱮᱛᱚ? ᱟᱫᱚ ᱚᱠᱚᱭ ᱥᱮᱫ ᱤᱧ ᱨᱚᱲᱟ? ᱟᱢ ᱥᱮᱫ, ᱨᱚᱲ ᱢᱮ᱾ ᱟᱢ ᱥᱮᱫ ᱤᱧ ᱨᱚᱲ ᱢᱮ, ᱨᱚᱲ ᱢᱮ᱾ ᱵᱟᱝ, ᱟᱢ ᱥᱮᱫ ᱤᱧ ᱨᱚᱲ ᱠᱷᱟᱡ ᱟᱡ ᱦᱚᱯᱚᱱ ᱵᱟᱭ ᱢᱮᱱᱟ, "ᱢᱟ ᱧᱮᱞ ᱢᱮ, ᱢᱤᱫ ᱥᱮᱫ ᱱᱟᱹᱠᱤ᱾" ᱟᱨ ᱟᱡ ᱦᱚᱯᱚᱱ ᱵᱟ ᱥᱮᱫ ᱤᱧ ᱨᱚᱲ ᱠᱷᱟᱡ ᱩᱱᱤ ᱦᱚᱸ ᱚᱱᱠᱟ ᱜᱮ ᱢᱮᱱᱟ, ᱟᱨ ᱟᱢ ᱥᱮᱫ ᱤᱧ ᱨᱚᱲ ᱠᱷᱟᱡ ᱩᱱᱤ ᱚᱱᱠᱟᱭ ᱢᱮᱱᱟ᱾ ᱟᱡ ᱫᱚ ᱢᱮᱱᱟ, "ᱡᱚᱛᱚᱣᱟᱜ ᱤᱧ ᱫᱚ ᱴᱷᱤᱠ ᱜᱤᱭᱟᱹᱧ, ᱴᱷᱤᱠ ᱜᱤᱭᱟᱹᱧ, ᱪᱮᱫ ᱛᱮᱦᱚᱸ ᱵᱟᱹᱧ ᱡᱟᱹᱨᱩᱲᱚᱜᱼᱟ᱾" ᱩᱱᱤ ᱫᱚᱭ ᱢᱮᱱᱟ ᱡᱟᱹᱱᱤᱡ ᱚᱱᱠᱟ᱾ ᱦᱮᱸ? ᱚᱱᱠᱟ ᱫᱚ ᱱᱚᱝᱠᱟ ᱢᱮᱱ ᱠᱟᱛᱮ ᱦᱩᱭᱩᱜᱼᱟ? ᱪᱮᱫ ᱪᱚ ᱪᱮᱫ ᱟᱢ ᱡᱟᱹᱨᱩᱲᱚᱜ ᱜᱮᱭᱟ? ᱦᱮᱸ᱾ ᱥᱮ ᱵᱟᱝ? ᱡᱟᱹᱨᱩᱲ ᱫᱚ ᱡᱟᱹᱨᱩᱲ ᱜᱮ᱾ ᱡᱟᱹᱨᱩᱲ ᱫᱚ ᱪᱮᱫ ᱮᱢ ᱡᱟᱹᱨᱩᱲᱚᱜ ᱜᱮᱭᱟ? ᱪᱮᱫ ᱪᱚ ᱜᱷᱟᱴᱟ ᱵᱟᱲᱦᱟᱜ ᱛᱟᱢ ᱜᱮᱭᱟ? ᱦᱮᱸ? ᱵᱟᱝ, ᱟᱫᱚ ᱟᱨ ᱤᱧ ᱫᱚ ᱚᱸᱰᱮ ᱠᱷᱚᱱ ᱟᱹᱜᱩᱭᱮᱫ ᱛᱟᱦᱮᱱᱟ, ᱟᱨ ᱠᱩᱞᱤ ᱠᱟᱛᱮ, ᱠᱩᱢᱵᱽᱲᱩ ᱠᱟᱛᱮ ᱵᱟᱝ, ᱩᱱᱤ ᱫᱚ ᱠᱩᱢᱵᱽᱲᱩᱭ ᱢᱤᱛᱟᱹᱧ ᱠᱟᱱᱟ᱾ ᱤᱧ ᱠᱟᱹᱱᱟᱹᱧ ᱠᱩᱢᱵᱽᱲᱩ? ᱟᱫᱚ ᱤᱧ ᱢᱮᱱᱫᱟ, ᱱᱤᱛ ᱫᱚ ᱤᱱᱟᱹᱜ ᱜᱮ ᱡᱷᱚᱜᱽᱲᱟᱜ ᱵᱮᱱ, ᱤᱱᱟᱹᱜ ᱜᱮ ᱛᱟᱯᱟᱢᱚᱜ ᱵᱮᱱ᱾ ᱪᱮᱫᱟᱜ ᱮᱱᱛᱮ ᱱᱤᱛᱚᱜ ᱟᱡ ᱦᱚᱯᱚᱱ ᱜᱚ ᱵᱟᱱᱟ ᱦᱚᱲ ᱛᱮ ᱡᱟᱦᱟᱱᱟᱜ ᱞᱟᱝ ᱢᱮᱛᱟᱭ ᱠᱷᱟᱡ, ᱟᱡ ᱦᱚᱯᱚᱱ ᱵᱟ ᱢᱮᱱᱟᱭ, "ᱱᱩᱠᱤᱱ ᱫᱚ ᱦᱟᱱᱠᱟ ᱥᱮ ᱱᱟᱠᱟ ᱠᱤᱱ ᱢᱮᱛᱟᱣ ᱫᱮᱭᱟ᱾" ᱟᱫᱚ ᱱᱤᱛ ᱫᱚ ᱪᱮᱫ ᱦᱚᱸ ᱵᱟᱞᱟᱝ ᱢᱮᱛᱟᱭᱟ, ᱢᱟ ᱱᱟᱦᱟᱜ ᱵᱚᱭᱦᱟ ᱞᱤᱧ ᱞᱟᱹᱯᱟᱹᱭᱚᱜᱼᱟ᱾ ᱟᱫᱚ ᱡᱷᱚᱜᱽᱲᱟ ᱫᱚ ᱟᱞᱚᱵᱮᱱ ᱡᱷᱚᱜᱽᱲᱟᱜᱼᱟ᱾ ᱥᱟᱹᱨᱤᱜᱮ ᱱᱤᱭᱟᱹ ᱫᱚ ᱠᱟᱛᱷᱟ ᱠᱟᱱᱟ, ᱡᱟᱹᱨᱩᱲ ᱫᱚ ᱡᱚᱛᱚ ᱦᱚᱲ ᱵᱚᱱ ᱡᱟᱹᱨᱩᱲᱚᱜ ᱠᱟᱱᱟ᱾ ᱟᱢ ᱦᱚᱸ ᱤᱴᱟᱹᱢ ᱡᱟᱹᱨᱩᱲ ᱞᱮᱱᱟ, ᱤᱴᱟᱹᱢ ᱟᱹᱜᱩᱭᱮᱫ ᱠᱟᱱ ᱛᱟᱦᱮᱸ ᱠᱟᱱᱟ, ᱟᱨ ᱱᱤᱛᱚᱜ ᱱᱩᱭ ᱥᱤᱛᱩᱝ ᱡᱟᱹᱨᱩᱲᱚᱜ ᱠᱟᱱᱟ᱾ ᱟᱫᱚ ᱡᱚᱛᱚ ᱦᱚᱲ ᱵᱚᱱ ᱡᱟᱹᱨᱩᱲᱚᱜ ᱜᱮᱭᱟ᱾ ᱟᱫᱚ ᱡᱟᱹᱨᱩᱲᱚᱜ ᱚᱠᱛᱮ ᱨᱮᱵᱚᱱ ᱮᱢ ᱦᱟᱹᱴᱤᱧ ᱤᱧ ᱫᱚ ᱢᱮᱛᱟᱹᱧ ᱠᱟᱱᱟ ᱵᱚᱞᱮ, "ᱯᱚᱭᱥᱟᱢ ᱞᱟᱜᱟᱣ ᱠᱟᱫᱟ, ᱯᱚᱭᱥᱟ?" ᱥᱤᱛᱩᱝ ᱨᱮ? ᱵᱟᱝ, ᱥᱤᱛᱩᱝ ᱨᱮ᱾ ᱦᱮᱸ? ᱵᱟᱹᱧ ᱞᱟᱜᱟᱣ ᱠᱟᱜ ᱠᱷᱟᱡ ᱪᱮᱫ ᱟᱫᱚ? ᱥᱤᱛᱩᱝ ᱨᱮᱫᱚ ᱯᱚᱭᱥᱟ ᱵᱟᱝ ᱞᱟᱜᱟᱜᱼᱟ, ᱟᱡᱛᱮ ᱥᱤᱛᱩᱝ ᱫᱚ ᱪᱟᱸᱫᱚ ᱯᱮ ᱥᱤᱛᱩᱝᱟ᱾ ᱥᱤᱛᱩᱝ ᱫᱚ ᱮᱱᱛᱮ ᱩᱱᱤ ᱪᱟᱸᱫᱚᱭ ᱮᱢᱚᱜ ᱠᱟᱱᱟ᱾ ᱦᱮᱸ? ᱤᱧ ᱫᱚ ᱯᱚᱭᱥᱟ ᱫᱚᱧ ᱞᱟᱜᱟᱣᱟ? ᱟᱨ ᱤᱧᱟᱜ ᱨᱟᱪᱟ ᱨᱮ ᱥᱤᱛᱩᱝ ᱠᱟᱫᱟ᱾ ᱟᱨ ᱤᱴᱟᱹ ᱨᱮᱫᱚ ᱮᱱᱛᱮ ᱯᱚᱭᱥᱟ ᱫᱚ ᱞᱟᱜᱟᱜ ᱜᱮᱭᱟ᱾ ᱤᱴᱟᱹ ᱨᱮᱫᱚ ᱞᱟᱜᱟᱜ ᱜᱮᱭᱟ, ᱟᱫᱚ ᱠᱩᱞᱤ ᱠᱟᱛᱮᱧ ᱟᱹᱜᱩᱭᱮᱫᱟ, ᱠᱩᱢᱵᱽᱲᱩ ᱠᱟᱛᱮ ᱛᱚ ᱵᱟᱝ᱾ ᱦᱮᱸ ᱢᱟ, ᱦᱮᱸ ᱢᱟ, ᱟᱪᱪᱷᱟ, ᱢᱟ ᱨᱚᱦᱚᱲ ᱵᱮᱱ᱾ ᱪᱤᱠᱟᱹᱭᱟᱢ, ᱥᱤᱛᱩᱝ ᱨᱮᱫᱚ ᱯᱚᱭᱥᱟ ᱫᱚ ᱵᱟᱝ ᱞᱟᱜᱟᱜᱼᱟ, ᱪᱟᱸᱫᱳᱭ ᱮᱢᱚᱜᱼᱟᱜ ᱠᱟᱱᱟ᱾ ᱪᱟᱸᱫᱳᱣᱟᱜ ᱫᱚ ᱵᱟᱠᱚ ᱨᱚᱠᱟᱣᱟ, ᱵᱩᱡᱷᱟᱹᱣ? ᱢᱟ ᱥᱤᱛᱩᱝ ᱠᱟᱱᱟ᱾ ᱛᱷᱤᱨᱚᱜ ᱢᱮᱥᱮ, ᱡᱚᱛᱚᱣᱟᱜ ᱡᱩᱛᱩᱜᱼᱟ ᱱᱟᱦᱟᱜ᱾ ᱛᱤᱱᱟᱹᱜ ᱢᱚᱡᱮ ᱛᱟᱥᱮ ᱡᱩᱛᱮᱫ ᱛᱟᱭᱟ, ᱢᱟ᱾ ᱵᱟᱹᱧ ᱚᱪᱚᱜ ᱛᱤᱧᱟᱹ, ᱵᱟᱹᱧ ᱚᱪᱚᱜ ᱛᱤᱧᱟᱹ, ᱨᱚᱦᱚᱲ ᱡᱩᱛᱤᱧ ᱱᱚᱰᱮ᱾ ᱟᱞᱚᱢ ᱡᱚᱴᱮᱫ ᱛᱤᱧᱟᱹ ᱟᱨ᱾ ᱢᱟ ᱟᱫᱚ ᱵᱟᱹᱧ ᱦᱟᱱᱛᱮ ᱵᱟᱹᱧ ᱠᱚᱨᱥᱟ ᱜᱤᱰᱤ ᱠᱟᱛᱮ᱾ ᱵᱟᱝ, ᱵᱟᱠᱚ ᱚᱱᱠᱟᱭᱟ᱾ ᱟᱡ ᱵᱟᱭ ᱟᱹᱜᱩ ᱦᱚᱪᱚᱣᱟᱜ ᱢᱮᱭᱟ, ᱴᱷᱤᱠ ᱜᱮᱭᱟ, ᱟᱢ ᱫᱚ ᱟᱞᱚᱢ ᱦᱟᱞᱟᱭᱟ᱾ ᱟᱵᱚ ᱫᱚ ᱱᱚᱝᱠᱟ ᱜᱮ ᱞᱟᱹᱲᱦᱟᱹᱭ ᱛᱟᱯᱟᱢ, ᱩᱱᱤ ᱚᱱᱠᱟᱭᱮᱫᱟ, ᱟᱢ ᱦᱚᱸᱢ ᱚᱱᱠᱟᱭᱟ, ᱛᱤᱥ ᱦᱚᱸ ᱞᱟᱹᱲᱦᱟᱹᱭ ᱛᱟᱯᱟᱢ ᱫᱚ ᱵᱟᱝ ᱪᱟᱵᱟᱜᱼᱟ᱾ ᱦᱟᱲᱟᱢ ᱦᱚᱲ ᱠᱚ ᱢᱮᱱᱟ᱾ ᱚᱱᱠᱟ ᱛᱮᱜᱮ ᱛᱚ ᱵᱟᱝ ᱪᱟᱵᱟᱜ ᱠᱟᱱᱟ ᱟᱹᱞᱤᱧᱟᱜ ᱡᱷᱚᱜᱽᱲᱟ ᱫᱚ᱾ ᱱᱚᱜᱼᱚᱭ ᱧᱮᱞ ᱟᱹᱜᱩᱭᱮᱫ ᱠᱟᱱ ᱜᱮᱭᱟᱢ᱾ ᱟᱵᱮᱱᱟᱜ ᱢᱚᱛᱚ ᱫᱚ ᱵᱟᱝ, ᱜᱚᱴᱟ ᱫᱤᱥᱚᱢ ᱨᱮᱭᱟᱜ ᱜᱮ᱾ ᱡᱟᱦᱟᱸᱭ ᱦᱚᱲ ᱚᱠᱚᱭᱮ ᱢᱮᱱᱟ, "ᱟᱡ ᱮ ᱚᱱᱠᱟ ᱠᱤᱫᱤᱧᱟ, ᱤᱧ ᱦᱚᱧ ᱚᱱᱠᱟᱭᱮᱭᱟ", ᱚᱱᱟ ᱫᱚ ᱵᱟᱝ ᱪᱟᱵᱟᱜᱼᱟ᱾ ᱟᱸᱡᱚᱢ, ᱢᱤᱫᱴᱟᱝ ᱤᱧ ᱞᱟᱹᱭᱟᱢ ᱠᱟᱱᱟ ᱥᱟᱹᱨᱤᱭᱟᱜ ᱜᱷᱚᱴᱱᱟ, ᱟᱨ ᱱᱚᱣᱟᱢ ᱟᱸᱡᱚᱢ ᱞᱮᱠᱷᱟᱡ, ᱟᱨ ᱱᱚᱣᱟ ᱟᱢᱟᱜ ᱞᱩᱛᱩᱨ ᱵᱤᱫ ᱠᱟᱛᱮᱢ ᱟᱸᱡᱚᱢ ᱞᱮᱠᱷᱟᱡ, ᱟᱨ ᱢᱚᱱᱮ ᱨᱮᱢ ᱫᱚᱦᱚ ᱞᱮᱠᱷᱟᱡ, ᱟᱨ ᱚᱱᱠᱟ ᱞᱮᱠᱟᱢ ᱪᱟᱞᱟᱣ ᱞᱮᱱᱠᱷᱟᱡ, ᱫᱷᱟᱹᱨᱛᱤ ᱨᱮ ᱡᱚᱛᱚ ᱡᱷᱚᱜᱽᱲᱟ ᱫᱚ ᱪᱟᱵᱟᱜᱼᱟ᱾ ᱪᱮᱫ ᱞᱮᱠᱟ? ᱧᱟᱛᱭᱟ ᱮᱨᱟ᱾ ᱮᱱᱟ ᱫᱚ ᱵᱟᱢ ᱞᱟᱹᱭ᱾ ᱴᱷᱤᱠ ᱜᱮᱭᱟ, ᱚᱱᱟᱧ ᱞᱟᱹᱭᱟᱢ ᱠᱟᱱᱟ᱾ ᱟᱵᱮᱱ ᱧᱟᱛᱭᱟ ᱮᱨᱟᱣᱟᱜ ᱡᱷᱚᱜᱽᱲᱟ ᱛᱤᱥ ᱪᱟᱵᱟᱜ ᱛᱟᱵᱮᱱᱟ, ᱚᱱᱟᱧ ᱞᱟᱹᱭᱟᱢᱟ᱾ ᱢᱚᱡᱽ ᱛᱮ ᱟᱸᱡᱚᱢ ᱢᱮ᱾ ᱱᱚᱣᱟ ᱢᱤᱫᱴᱮᱱ ᱦᱟᱲᱟᱢ ᱦᱚᱲ ᱱᱚᱣᱟ ᱠᱟᱹᱦᱱᱤ ᱞᱟᱹᱭ ᱠᱟᱹᱫᱤᱧᱟ, ᱡᱷᱚᱜᱽᱲᱟ ᱫᱚ ᱪᱤᱠᱟᱛᱮ ᱪᱟᱵᱟᱜᱼᱟ᱾ ᱧᱟᱛᱭᱟ ᱮᱨᱟ ᱢᱚᱛᱚ ᱫᱚ ᱵᱟᱝ, ᱧᱮᱞ ᱠᱮᱭᱟ ᱵᱚᱱ, ᱦᱟᱱᱦᱟᱨᱤᱭᱟ ᱦᱚᱸᱠᱚ ᱡᱷᱚᱜᱽᱲᱟᱜ ᱠᱟᱱᱟ, ᱧᱟᱛᱭᱟ ᱮᱨᱟ ᱦᱚᱸᱠᱚ ᱡᱷᱚᱜᱽᱲᱟᱜ ᱠᱟᱱᱟ, ᱵᱚᱭᱦᱟ ᱵᱚᱭᱦᱟ ᱦᱚᱸᱠᱚ ᱡᱷᱚᱜᱽᱲᱟᱜ ᱠᱟᱱᱟ, ᱡᱩᱨᱤ ᱯᱟᱹᱨᱤ ᱦᱚᱸᱠᱚ ᱡᱷᱚᱜᱽᱲᱟᱜ ᱠᱟᱱᱟ, ᱟᱨ ᱦᱚᱯᱚᱱ ᱠᱤᱢᱤᱱ ᱡᱚᱛᱚ ᱠᱚ ᱡᱷᱚᱜᱽᱲᱟᱜ ᱠᱟᱱᱟ᱾ ᱟᱫᱚ ᱡᱷᱚᱜᱽᱲᱟ ᱫᱚ ᱪᱤᱠᱟᱛᱮ ᱪᱟᱵᱟᱜᱼᱟ ᱟᱨ ᱛᱤᱥ ᱪᱟᱵᱟᱜᱼᱟ, ᱚᱱᱟ ᱨᱮᱭᱟᱜ ᱠᱟᱹᱦᱱᱤ ᱢᱤᱫᱴᱮᱱ ᱦᱟᱲᱟᱢ ᱦᱚᱲᱮ ᱞᱟᱹᱭ ᱠᱟᱹᱣᱫᱤᱧᱟ᱾ ᱟᱨ ᱚᱱᱟ ᱠᱟᱹᱦᱱᱤ ᱟᱢᱤᱧ ᱞᱟᱹᱭ ᱟᱢᱟ, ᱟᱨ ᱚᱱᱟ ᱠᱟᱹᱦᱱᱤ ᱞᱮᱠᱟ ᱵᱚᱱ ᱠᱟᱹᱢᱤ ᱞᱮᱠᱷᱟᱡ ᱡᱷᱚᱜᱽᱲᱟ ᱫᱚ ᱜᱮᱨᱮᱱᱴᱤ ᱠᱮ ᱥᱟᱛᱷ ᱪᱟᱵᱟᱜᱼᱟ᱾ ᱪᱮᱫ ᱞᱮᱠᱟ? ᱢᱟ ᱞᱟᱹᱭ ᱢᱮ᱾ ᱟᱸᱡᱚᱢ ᱢᱮ, ᱚᱱᱟ ᱠᱟᱹᱦᱱᱤᱢ ᱟᱸᱡᱚᱢ ᱞᱮᱠᱷᱟᱡ ᱟᱢ ᱛᱮᱜᱮᱢ ᱢᱮᱱᱟ ᱥᱟᱹᱨᱤᱜᱮ ᱡᱷᱚᱜᱽᱲᱟ ᱫᱚ, ᱧᱟᱛᱭᱟ ᱮᱨᱟᱜ ᱡᱷᱚᱜᱽᱲᱟ ᱫᱚ ᱪᱟᱵᱟᱜᱼᱟ, ᱥᱮ ᱦᱟᱱᱦᱟᱨ ᱠᱤᱢᱤᱱᱟᱜ ᱡᱷᱚᱜᱽᱲᱟ ᱦᱚᱸ ᱪᱟᱵᱟᱜᱼᱟ, ᱡᱚᱛᱚᱣᱟᱜ ᱡᱷᱚᱜᱽᱲᱟ ᱪᱟᱵᱟᱜᱼᱟ᱾ ᱢᱮᱱᱠᱷᱟᱱ ᱱᱚᱣᱟ ᱠᱟᱹᱦᱱᱤ ᱟᱸᱡᱚᱢ ᱟᱨ ᱟᱢᱟᱜ ᱫᱤᱞ ᱨᱮᱢ ᱫᱚᱦᱚᱭ ᱟᱨ ᱚᱱᱟ ᱞᱮᱠᱟᱢ ᱠᱟᱹᱢᱤ, ᱛᱚᱵᱮᱭᱟᱱ ᱛᱮᱜᱮ ᱡᱷᱚᱜᱽᱲᱟ ᱫᱚ ᱪᱟᱵᱟᱜᱼᱟ, ᱟᱨ ᱵᱟᱝᱠᱷᱟᱡ ᱫᱚ ᱵᱟᱝ ᱪᱟᱵᱟᱜᱼᱟ᱾ ᱧᱮᱞ ᱫᱟᱹᱧ ᱟᱵᱮᱱ ᱧᱟᱛᱭᱟ ᱮᱨᱟ ᱢᱤᱫ ᱨᱚᱠᱚᱢ ᱡᱷᱚᱜᱽᱲᱟ ᱡᱷᱚᱜᱽᱲᱟ ᱛᱮᱜᱮ ᱵᱮᱱ ᱛᱟᱦᱮᱱ ᱠᱟᱱᱟ᱾ ᱦᱟᱱᱟ ᱵᱟᱝ ᱱᱟᱣᱟ, ᱱᱚᱣᱟ ᱵᱟᱝ ᱦᱟᱱᱟ, ᱡᱷᱚᱜᱽᱲᱟ᱾ ᱟᱸᱡᱚᱢ ᱢᱮ, ᱦᱟᱲᱟᱢ ᱦᱚᱲᱟᱜ ᱠᱟᱹᱦᱱᱤ ᱠᱟᱱᱟ᱾ ᱵᱟᱨᱭᱟ ᱫᱤᱥᱚᱢ ᱛᱟᱦᱮᱸ ᱠᱟᱱᱟ᱾ ᱟᱫᱚ ᱫᱤᱥᱚᱢ ᱨᱮᱭᱟᱜ ᱧᱩᱛᱩᱢ ᱫᱚ ᱵᱟᱹᱧ ᱞᱟᱹᱭᱫᱟ, ᱚᱱᱟ ᱫᱚ ᱜᱚᱴᱟ ᱫᱤᱥᱚᱢ ᱨᱮᱱ ᱦᱚᱲ ᱛᱷᱚᱨ ᱱᱚᱣᱟ ᱠᱟᱹᱦᱱᱤ ᱠᱚ ᱟᱸᱡᱚᱢᱟ᱾ ᱵᱟᱨᱭᱟ ᱫᱤᱥᱚᱢ ᱛᱟᱦᱮᱸ ᱠᱟᱱᱟ᱾ ᱟᱫᱚ ᱢᱤᱫ ᱫᱤᱥᱚᱢ ᱨᱮᱱ ᱦᱚᱲ ᱫᱚ ᱞᱟᱹᱲᱦᱟᱹᱭ ᱮᱦᱚᱵ ᱞᱟᱹᱜᱤᱫ ᱪᱮᱫ ᱠᱚ ᱪᱤᱠᱟ ᱠᱮᱫᱟ? ᱢᱤᱫᱴᱮᱱ ᱞᱟᱹᱴᱩ ᱰᱟᱢᱯᱟᱨ ᱨᱮ ᱵᱟᱛᱷᱨᱩᱢ ᱨᱮᱭᱟᱜ ᱫᱟᱜ ᱥᱮᱡ ᱯᱩᱨᱟᱹ ᱢᱤᱫ ᱰᱟᱢᱯᱟᱨ ᱠᱚ ᱯᱮᱨᱮᱡ ᱠᱮᱫᱟ᱾ ᱟᱨ ᱚᱱᱟ ᱯᱮᱨᱮᱡ ᱠᱟᱛᱮ ᱚᱱᱟᱴᱟᱜ ᱫᱤᱥᱚᱢ ᱥᱮᱫ ᱠᱚ ᱤᱫᱤ ᱠᱮᱫᱟ, ᱢᱮᱛᱟᱜ ᱢᱮ ᱚᱱᱛᱮ ᱨᱮᱠᱚ ᱜᱤᱰᱤ ᱠᱮᱫᱟ᱾ ᱱᱚᱣᱟ ᱤᱭᱟᱹ ᱛᱮᱠᱚ ᱜᱤᱰᱤ ᱠᱮᱫᱟ, ᱡᱮᱢᱚᱱ ᱚᱱᱟ ᱫᱤᱥᱚᱢ ᱨᱮᱱ ᱦᱚᱲ ᱞᱟᱹᱲᱦᱟᱹᱭ ᱠᱚ ᱮᱦᱚᱵ ᱟᱨ ᱱᱩᱠᱩ ᱦᱚᱸᱠᱚ ᱞᱟᱹᱲᱦᱟᱹᱭ, ᱟᱨ ᱚᱱᱠᱟᱛᱮ ᱠᱷᱩᱵ ᱞᱟᱹᱲᱦᱟᱹᱭ ᱠᱟᱛᱮ ᱠᱚ ᱜᱚᱡᱚᱜ᱾ ᱱᱩᱠᱩ ᱫᱚ ᱞᱟᱹᱲᱦᱟᱹᱭ ᱠᱚ ᱮᱦᱚᱵ ᱞᱟᱹᱜᱤᱫ ᱫᱟᱜ ᱥᱮᱫ, ᱢᱮᱛᱟᱜ ᱢᱮ, ᱤᱡ ᱠᱚ ᱜᱤᱰᱤ ᱠᱮᱫᱟ ᱩᱱᱠᱩᱣᱟᱜ ᱫᱤᱥᱚᱢ ᱨᱮ, ᱡᱮᱢᱚᱱ ᱞᱟᱹᱲᱦᱟᱹᱭ ᱠᱚ ᱮᱦᱚᱵ᱾ ᱩᱱᱠᱩ ᱫᱚᱠᱚ ᱧᱮᱞ ᱠᱮᱫᱟ, ᱚᱸᱰᱮᱱᱤᱡ ᱢᱟᱹᱞᱤᱠᱮ ᱢᱮᱱ ᱠᱮᱫᱟ, "ᱱᱩᱠᱩ ᱫᱚ ᱟᱵᱚ ᱴᱷᱮᱱ ᱞᱟᱹᱲᱦᱟᱹᱭ ᱠᱚ ᱜᱚᱴᱟ ᱠᱮᱫᱟ, ᱞᱟᱹᱲᱦᱟᱹᱭ ᱠᱚ ᱮᱦᱚᱵ ᱠᱮᱫᱟ, ᱚᱱᱟᱛᱮ ᱫᱟᱜ ᱥᱮᱫ, ᱢᱮᱛᱟᱜ ᱢᱮ, ᱤᱡ ᱠᱚ ᱜᱤᱰᱤ ᱠᱮᱫᱟ ᱟᱵᱚᱣᱟᱜ ᱫᱤᱥᱚᱢ ᱨᱮ᱾" ᱱᱩᱠᱩ ᱫᱚ ᱪᱮᱫ ᱠᱚ ᱪᱤᱠᱟ ᱠᱮᱫᱟ? ᱵᱟᱨ ᱰᱟᱢᱯᱟᱨ ᱨᱮ ᱪᱟᱣᱞᱤ, ᱟᱹᱞᱩ, ᱫᱟᱹᱞ, ᱜᱩᱦᱩᱢ, ᱛᱤᱱᱟᱹᱜ ᱨᱟᱥᱚᱱ ᱡᱤᱱᱤᱥ ᱠᱟᱱᱟ, ᱡᱚᱢ ᱡᱤᱱᱤᱥ, ᱵᱟᱨ ᱰᱟᱢᱯᱟᱨ ᱯᱮᱨᱮᱡ ᱠᱚ ᱵᱷᱚᱨᱟᱣ ᱠᱮᱫᱟ᱾ ᱵᱟᱨ ᱰᱟᱢᱯᱟᱨ ᱠᱚ ᱵᱷᱚᱨᱟᱣ ᱠᱮᱫᱟ ᱡᱚᱢ ᱡᱤᱱᱤᱥ, ᱛᱤᱱᱟᱹᱜ ᱟᱵᱚ ᱵᱚᱱ ᱡᱚᱢᱮᱫ ᱠᱟᱱᱟ, ᱚᱱᱟ ᱠᱚ ᱵᱟᱨ ᱰᱟᱢᱯᱟᱨ ᱠᱚ ᱵᱷᱚᱨᱟᱣ ᱠᱮᱫᱟ ᱵᱟᱨᱭᱟ ᱜᱟᱹᱰᱤ ᱨᱮ᱾ ᱟᱨ ᱢᱤᱫᱴᱟᱝ ᱪᱤᱴᱷᱤ ᱠᱚ ᱚᱞ ᱠᱮᱫᱟ, ᱟᱨ ᱚᱱᱟ ᱜᱟᱹᱰᱤ ᱨᱮ, ᱚᱱᱟ ᱡᱚᱢᱟᱜ ᱨᱮ, ᱚᱱᱟ ᱵᱚᱨᱟ ᱨᱮᱠᱚ ᱫᱚᱦᱚ ᱠᱮᱫᱟ ᱚᱱᱟ ᱪᱤᱴᱷᱤ᱾ ᱟᱨ ᱚᱱᱟ ᱪᱤᱴᱷᱤ ᱨᱮ ᱚᱞ ᱟᱠᱟᱱ ᱛᱟᱦᱮᱸ ᱠᱟᱱᱟ, ᱚᱱᱟ ᱪᱤᱴᱷᱤ ᱨᱮ ᱚᱞ ᱟᱠᱟᱱ ᱛᱟᱦᱮᱸ ᱠᱟᱱᱟ, ᱟᱨ ᱠᱚ ᱢᱮᱱᱫᱟ ᱡᱮᱢᱚᱱ ᱱᱚᱣᱟ ᱥᱟᱢᱟᱱ ᱦᱚᱸᱠᱚ ᱧᱟᱢ ᱟᱨ ᱱᱚᱣᱟ ᱪᱤᱴᱷᱤ ᱦᱚᱸᱠᱚ ᱧᱟᱢ᱾ ᱟᱨ ᱚᱱᱟ ᱠᱚ ᱤᱫᱤ ᱠᱮᱫᱟ, ᱟᱨ ᱠᱚ ᱤᱫᱤ ᱠᱮᱫ ᱠᱷᱟᱡ ᱚᱱᱟ ᱩᱱᱠᱩᱣᱟᱜ ᱫᱤᱥᱚᱢ ᱨᱮ ᱚᱱᱟ ᱨᱟᱥᱚᱱ ᱡᱤᱱᱤᱥ, ᱢᱮᱛᱟᱜ ᱢᱮ, ᱛᱤᱱᱟᱹᱜ ᱡᱚᱢ ᱡᱤᱱᱤᱥ ᱛᱟᱦᱮᱸ ᱠᱟᱱᱟ, ᱡᱚᱛᱚ ᱠᱚ ᱜᱤᱰᱤ ᱠᱟᱫᱟ ᱩᱱᱠᱩᱣᱟᱜ ᱫᱤᱥᱚᱢ ᱨᱮ᱾ ᱜᱤᱰᱤ ᱠᱟᱫᱟ ᱠᱚ ᱵᱟᱨ ᱜᱟᱹᱰᱤ᱾ ᱟᱫᱚ ᱱᱚᱣᱟ ᱫᱤᱥᱚᱢ ᱨᱮᱱ ᱠᱚ ᱪᱟᱞᱟᱣᱱᱟ, ᱟᱫᱚ ᱠᱚ ᱢᱮᱱᱫᱟ, "ᱦᱮᱸ, ᱱᱤᱛ ᱫᱚ ᱞᱟᱹᱲᱦᱟᱹᱭ ᱮᱦᱚᱵᱚᱜ ᱜᱮᱭᱟ᱾" ᱪᱮᱫ ᱠᱚ ᱜᱤᱰᱤ ᱠᱮᱫᱟ? ᱧᱮᱞ ᱠᱮᱫᱟ ᱠᱚ, ᱟᱹᱞᱩ ᱢᱮᱱᱟᱜᱼᱟ, ᱪᱟᱣᱞᱮ ᱢᱮᱱᱟᱜᱼᱟ, ᱫᱟᱹᱞ ᱢᱮᱱᱟᱜᱼᱟ, ᱜᱩᱦᱩᱢ ᱢᱮᱱᱟᱜᱼᱟ, ᱮᱢᱟᱱ ᱛᱮᱭᱟᱜ, ᱟᱨ ᱚᱱᱟ ᱥᱩᱱᱩᱢ ᱠᱚ, ᱪᱮᱫ ᱠᱚ ᱛᱤᱱᱟᱹᱜ ᱡᱚᱢ ᱡᱤᱱᱤᱥ ᱢᱮᱱᱟᱜᱼᱟ, ᱡᱚᱛᱚ ᱢᱮᱱᱟᱜᱼᱟ᱾ ᱟᱨ ᱧᱮᱞ ᱠᱮᱫᱟ ᱠᱚ ᱚᱱᱟᱨᱮ ᱢᱤᱫᱴᱟᱝ ᱪᱤᱴᱷᱤ, ᱢᱤᱫᱴᱟᱝ ᱪᱤᱴᱷᱤ ᱠᱚ ᱧᱮᱞ ᱠᱮᱫᱟ, ᱚᱸᱰᱮ ᱠᱚ ᱚᱞ ᱟᱠᱟᱫ ᱛᱟᱦᱮᱸ ᱠᱟᱱᱟ᱾ ᱟᱨ ᱚᱱᱟ ᱫᱤᱥᱚᱢ ᱨᱮᱱ ᱟᱥᱚᱞ ᱟᱥᱚᱞ ᱚᱞᱚᱜ ᱯᱟᱲᱦᱟᱣ ᱦᱚᱲ ᱠᱚ ᱡᱟᱢᱟᱭᱮᱱᱟ, ᱟᱨ ᱡᱚᱛᱚ ᱦᱚᱲ ᱢᱤᱞᱟᱹᱣ ᱠᱟᱛᱮ ᱚᱱᱟ ᱪᱤᱴᱷᱤ ᱠᱚ ᱯᱟᱲᱦᱟᱣ ᱠᱮᱫᱟ᱾ ᱟᱨ ᱚᱱᱟ ᱪᱤᱴᱷᱤ ᱨᱮ ᱚᱞ ᱟᱠᱟᱱ ᱛᱟᱦᱮᱸ ᱠᱟᱱᱟ, ᱱᱤᱛᱚᱜ ᱟᱸᱡᱚᱢ ᱢᱮ ᱢᱚᱡᱽ ᱛᱮ᱾ ᱟᱨ ᱟᱯᱮ ᱱᱚᱣᱟ ᱥᱚᱨᱴ ᱯᱷᱤᱞᱢ ᱛᱤᱱᱟᱹᱜ ᱯᱮ ᱧᱮᱞᱮᱫ ᱠᱟᱱ, ᱟᱯᱮ ᱱᱚᱣᱟ ᱢᱚᱡᱽ ᱛᱮ ᱟᱸᱡᱚᱢ ᱯᱮ, ᱚᱱᱟ ᱪᱤᱴᱷᱤ ᱨᱮ ᱪᱮᱫ ᱚᱞ ᱟᱠᱟᱱᱟ᱾ ᱟᱨ ᱱᱚᱣᱟ ᱪᱤᱴᱷᱤ ᱨᱮ ᱱᱚᱣᱟ ᱡᱷᱚᱜᱽᱲᱟ ᱪᱟᱵᱟᱭ ᱞᱟᱹᱜᱤᱫ ᱪᱮᱫ ᱱᱚᱣᱟ ᱪᱤᱴᱷᱤ ᱨᱮᱠᱚ ᱚᱞ ᱟᱠᱟᱫᱟ, ᱚᱱᱟ ᱢᱚᱡᱽ ᱛᱮᱵᱚᱱ ᱟᱸᱡᱚᱢᱟ᱾ ᱟᱨ ᱚᱱᱟ ᱟᱸᱡᱚᱢ ᱠᱟᱛᱮ ᱟᱵᱚᱣᱟᱜ ᱫᱤᱞ ᱨᱮ ᱟᱹᱰᱤ ᱠᱩᱥᱤ ᱵᱚᱱ ᱟᱹᱭᱠᱟᱹᱣᱟ ᱟᱨ ᱵᱚᱱ ᱢᱮᱱᱟ, ᱥᱟᱹᱨᱤᱜᱮ ᱱᱚᱝᱠᱟ ᱠᱟᱹᱢᱤ ᱞᱮᱠᱷᱟᱱ ᱡᱷᱚᱜᱽᱲᱟ ᱫᱚ ᱪᱟᱵᱟᱜ ᱜᱮᱭᱟ᱾ ᱟᱨ ᱚᱱᱟ ᱪᱤᱴᱷᱤ ᱵᱚᱱ ᱯᱟᱲᱦᱟᱣᱟ ᱱᱤᱛᱚᱜ᱾ ᱟᱫᱚ ᱚᱱᱟ ᱪᱤᱴᱷᱤ ᱨᱮ ᱚᱞ ᱟᱠᱟᱱ ᱛᱟᱦᱮᱸ ᱠᱟᱱᱟ, ᱢᱤᱫᱴᱮᱱ ᱢᱟᱨᱟᱝ ᱚᱞᱚᱜ ᱯᱟᱲᱦᱟᱜ ᱦᱚᱲ ᱠᱚ ᱟᱹᱜᱩ ᱠᱮᱫᱮᱭᱟ ᱟᱨ ᱚᱱᱟ ᱫᱤᱥᱚᱢ ᱨᱮᱱ ᱦᱚᱲ ᱥᱟᱢᱟᱝ ᱨᱮᱠᱚ ᱯᱟᱲᱦᱟᱣ ᱦᱚᱪᱚᱭᱮᱫᱮ ᱠᱟᱱᱟ᱾ ᱟᱫᱚ ᱪᱤᱴᱷᱤ ᱨᱮ ᱚᱞ ᱟᱠᱟᱱ ᱛᱟᱦᱮᱸ ᱠᱟᱱᱟ ᱡᱮ ᱟᱯᱮ ᱫᱤᱥᱚᱢ ᱨᱮ ᱚᱠᱟᱴᱟᱜ ᱛᱟᱦᱮᱸ ᱠᱟᱱᱟ ᱟᱨ ᱚᱱᱟ ᱫᱚ ᱟᱞᱮ ᱫᱤᱥᱚᱢ ᱨᱮᱱ ᱦᱚᱲ ᱯᱮ ᱮᱢᱟᱣᱟᱫ ᱞᱮᱭᱟ᱾ ᱟᱫᱚ ᱟᱹᱰᱤ ᱟᱹᱰᱤ ᱥᱟᱨᱦᱟᱣ᱾ ᱟᱯᱮ ᱫᱤᱥᱚᱢ ᱨᱮ ᱚᱠᱟᱴᱟᱜ ᱢᱮᱱᱟᱜᱼᱟ, ᱚᱱᱟ ᱯᱮ ᱮᱢᱟᱣᱟᱫ ᱞᱮᱭᱟ ᱟᱨ ᱠᱩᱥᱤ ᱛᱮ ᱟᱞᱮ ᱞᱮ ᱟᱛᱟᱝ ᱠᱮᱫᱟ, ᱚᱱᱟᱛᱮ ᱟᱹᱰᱤ ᱟᱹᱰᱤ ᱥᱟᱨᱦᱟᱣ᱾ ᱢᱮᱱᱠᱷᱟᱱ ᱟᱞᱮ ᱫᱤᱥᱚᱢ ᱨᱮ ᱚᱠᱟᱴᱟᱜ ᱢᱮᱱᱟᱜᱼᱟ, ᱚᱱᱟ ᱞᱮ ᱮᱢᱟᱣᱟᱯᱮ ᱠᱟᱱᱟ, ᱫᱟᱭᱟ ᱠᱟᱛᱮ ᱟᱛᱟᱝ ᱠᱟᱛᱟ ᱞᱮᱯᱮ᱾ ᱚᱱᱠᱟ ᱠᱚ ᱚᱞ ᱠᱮᱫᱟ ᱚᱱᱟ ᱪᱤᱴᱷᱤ ᱨᱮ᱾ ᱟᱨ ᱢᱤᱫ ᱫᱷᱟᱣ ᱚᱱᱟ ᱪᱤᱴᱷᱤᱧ ᱯᱟᱲᱦᱟᱣ ᱟᱸᱡᱚᱢᱟ, ᱦᱳᱭ᱾ ᱟᱯᱮ ᱫᱤᱥᱚᱢ ᱨᱮ ᱚᱠᱟᱴᱟᱜ ᱢᱮᱱᱟᱜᱼᱟ, ᱚᱱᱟ ᱟᱞᱮ ᱯᱮ ᱮᱢᱟᱣᱟᱫ ᱞᱮᱭᱟ, ᱚᱱᱟ ᱫᱚ ᱟᱹᱰᱤ ᱠᱩᱥᱤ ᱛᱮ ᱟᱞᱮ ᱞᱮ ᱟᱛᱟᱝ ᱠᱮᱫᱟ, ᱚᱱᱟᱛᱮ ᱟᱹᱰᱤ ᱟᱹᱰᱤ ᱞᱮ ᱥᱟᱨᱦᱟᱣ ᱯᱮ ᱠᱟᱱᱟ᱾ ᱟᱯᱮ ᱫᱤᱥᱚᱢ ᱨᱮ ᱚᱠᱟᱴᱟᱜ ᱢᱮᱱᱟᱜᱼᱟ, ᱚᱱᱟ ᱟᱯᱮ ᱯᱮ, ᱟᱞᱮ ᱫᱤᱥᱚᱢ ᱨᱮ ᱚᱠᱟᱴᱟᱜ ᱢᱮᱱᱟᱜᱼᱟ, ᱚᱱᱟ ᱟᱞᱮ ᱞᱮ ᱮᱢᱟᱣᱟᱯᱮ ᱠᱟᱱᱟ, ᱫᱟᱭᱟ ᱠᱟᱛᱮ ᱟᱛᱟᱝ ᱠᱟᱛᱟ ᱞᱮᱯᱮ᱾ ᱚᱱᱟ ᱪᱤᱴᱷᱤ ᱠᱚ ᱯᱟᱲᱦᱟᱣ ᱠᱮᱫ ᱠᱷᱟᱱ, ᱚᱱᱟ ᱪᱤᱴᱷᱤ ᱠᱚ ᱯᱟᱲᱦᱟᱣ ᱠᱮᱫ ᱠᱷᱟᱱ ᱠᱚ ᱦᱩᱫᱤᱥ ᱠᱮᱫᱟ, ᱢᱮᱱ ᱠᱮᱫᱟ ᱠᱚ, "ᱛᱚᱵᱮ ᱟᱵᱚ ᱫᱤᱥᱚᱢ ᱨᱮᱫᱚ ᱩᱱᱟᱹᱜ ᱵᱟᱹᱲᱤᱡᱟᱜ ᱢᱮᱱᱟᱜᱼᱟ? ᱟᱵᱚ ᱫᱤᱥᱚᱢ ᱨᱮᱫᱚ ᱮᱠᱮᱱ ᱫᱟᱜ ᱥᱮ ᱮᱠᱮᱱ ᱤᱡ ᱢᱮᱱᱟᱜᱼᱟ, ᱟᱨ ᱩᱱᱠᱩ ᱫᱤᱥᱚᱢ ᱨᱮᱫᱚ ᱮᱠᱮᱱ ᱡᱚᱢ ᱧᱩ ᱜᱮ ᱢᱮᱱᱟᱜᱼᱟ, ᱵᱚᱞᱮ ᱪᱟᱣᱞᱤ, ᱫᱟᱹᱞ ᱥᱮ ᱜᱩᱦᱩᱢ ᱥᱮ ᱚᱱᱟ ᱡᱚᱢ ᱧᱩ ᱨᱟᱥᱟᱱ ᱡᱤᱱᱤᱥ ᱩᱱᱠᱩ ᱫᱤᱥᱚᱢ ᱨᱮᱫᱚ, ᱟᱨ ᱟᱵᱚ ᱫᱤᱥᱚᱢ ᱨᱮᱫᱚ ᱮᱠᱮᱱ ᱫᱟᱜ ᱥᱮ?" ᱢᱮᱱ ᱠᱮᱫᱟ ᱠᱚ, "ᱵᱟᱝ, ᱟᱵᱚ ᱫᱚ ᱟᱹᱰᱤ ᱵᱟᱹᱲᱤᱡ ᱦᱚᱲ ᱠᱟᱱᱟ ᱵᱚᱱ᱾ ᱪᱮᱫᱟᱜ ᱮᱱᱛᱮ ᱟᱵᱚ ᱫᱚ ᱚᱠᱟᱴᱟᱜ ᱵᱟᱹᱲᱤᱡᱟᱜ ᱢᱮᱱᱟᱜ ᱛᱟᱵᱚᱱᱟ, ᱵᱟᱹᱲᱤᱡᱟᱜ ᱜᱮᱵᱚᱱ ᱥᱚᱫᱚᱨᱮᱫ ᱠᱟᱱᱟ᱾ ᱢᱮᱱᱠᱷᱟᱱ ᱩᱱᱠᱩ ᱫᱚ ᱢᱚᱡᱽ ᱦᱚᱲ ᱠᱟᱱᱟ ᱠᱚ, ᱢᱚᱡᱟᱜ ᱠᱚ ᱥᱚᱫᱚᱨᱮᱫ ᱠᱟᱱᱟ᱾ ᱚᱱᱠᱟ ᱜᱮ ᱱᱚᱣᱟ ᱫᱷᱟᱹᱨᱛᱤ ᱨᱮ ᱵᱟᱹᱲᱤᱡ ᱦᱚᱲ ᱫᱚ ᱵᱟᱹᱲᱤᱡᱟᱜ ᱜᱮᱠᱚ ᱥᱚᱫᱚᱨᱟ, ᱟᱨ ᱢᱚᱡᱽ ᱦᱚᱲ ᱫᱚ ᱢᱚᱡᱟᱜ ᱠᱚ ᱥᱚᱫᱚᱨᱟ᱾ ᱵᱷᱟᱹᱜᱤ ᱦᱚᱲ ᱫᱚ ᱵᱷᱟᱹᱜᱤᱭᱟᱜ ᱠᱚ ᱥᱚᱫᱚᱨᱟ, ᱵᱟᱹᱲᱤᱡ ᱦᱚᱲ ᱫᱚ ᱵᱟᱹᱲᱤᱡᱟᱜ᱾ ᱵᱷᱟᱹᱜᱤ ᱦᱚᱲ ᱫᱚ ᱵᱷᱟᱹᱜᱤ ᱵᱟᱵᱟᱭᱟᱜ ᱢᱮᱱᱟᱜ ᱛᱟᱠᱚᱣᱟ, ᱚᱱᱟᱛᱮ ᱵᱷᱟᱹᱜᱤ ᱵᱷᱟᱹᱜᱤᱭᱟᱜ ᱠᱚ ᱩᱰᱩᱠᱟ᱾ ᱵᱟᱹᱲᱤᱡ ᱦᱚᱲ ᱫᱚ ᱵᱟᱹᱲᱤᱡ ᱵᱟᱵᱟᱭᱟᱜ ᱢᱮᱱᱟᱜ ᱛᱟᱠᱚᱣᱟ, ᱚᱱᱟᱛᱮ ᱵᱟᱹᱲᱤᱡ ᱵᱟᱹᱲᱤᱡᱟᱜ ᱠᱚ ᱩᱰᱩᱠᱟ᱾ ᱟᱫᱚ ᱩᱱᱤ ᱵᱟᱹᱲᱤᱡᱟᱜ ᱮ ᱩᱰᱩᱠᱮᱫ ᱠᱟᱱ ᱠᱷᱟᱡ, ᱟᱢ ᱫᱚ ᱪᱮᱫᱟᱜ ᱵᱟᱹᱲᱤᱡᱟᱜ ᱮᱢ ᱩᱰᱩᱠᱟ? ᱵᱩᱡᱷᱟᱹᱣ ᱠᱮᱫᱟᱢ? ᱱᱩᱠᱩ ᱫᱚ ᱤᱡ ᱢᱮᱱᱟᱜ ᱛᱟᱠᱚᱣᱟ ᱚᱱᱟ ᱫᱤᱥᱚᱢ ᱨᱮ, ᱫᱟᱜ ᱥᱮᱡ ᱢᱮᱱᱟᱜ ᱛᱟᱠᱚᱣᱟ, ᱚᱱᱟᱛᱮ ᱚᱱᱟ ᱠᱚ ᱮᱢ ᱮᱱᱟ᱾ ᱱᱩᱠᱩ ᱫᱚ ᱱᱚᱣᱟ ᱫᱤᱥᱚᱢ ᱨᱮ ᱢᱚᱡᱽ ᱢᱚᱡᱟᱜ ᱢᱮᱱᱟᱜᱼᱟ, ᱚᱱᱟᱛᱮ ᱚᱱᱟ ᱠᱚ ᱮᱢ ᱮᱱᱟ᱾ ᱛᱚᱵᱮ ᱟᱠᱚ ᱠᱚ ᱵᱩᱡᱷᱟᱹᱣ ᱠᱮᱫᱟ ᱟᱵᱚ ᱠᱟᱱ ᱜᱮᱭᱟᱵᱚᱱ ᱵᱟᱹᱲᱤᱡ ᱦᱚᱲ᱾ ᱛᱚᱵᱮ ᱛᱟᱭᱚᱢ ᱛᱮ ᱱᱩᱠᱩ ᱟᱠᱚ ᱯᱟᱹᱨᱤ ᱪᱤᱴᱷᱤ ᱠᱚ ᱚᱞ ᱠᱮᱫᱟ, ᱢᱮᱱ ᱠᱮᱫᱟ ᱠᱚ, "ᱵᱟᱝ, ᱟᱞᱮ ᱫᱚ ᱟᱹᱰᱤ ᱵᱟᱹᱲᱤᱡ ᱦᱚᱲ ᱠᱟᱱᱟᱞᱮ, ᱟᱞᱮ ᱫᱤᱥᱚᱢ ᱨᱮᱫᱚ ᱫᱟᱜ ᱥᱮᱡ ᱢᱮᱱᱟᱜᱼᱟ, ᱤᱡ ᱢᱮᱱᱟᱜᱼᱟ, ᱚᱱᱟᱜᱮ ᱟᱯᱮ ᱴᱷᱮᱡ ᱞᱮ ᱥᱚᱫᱚᱨ ᱠᱮᱫᱟ᱾ ᱪᱮᱫᱟᱜ ᱚᱠᱟᱴᱟᱜ ᱢᱮᱱᱟᱜᱼᱟ, ᱵᱟᱹᱲᱤᱡᱟᱜ ᱢᱮᱱᱟᱜ ᱛᱟᱞᱮᱭᱟ, ᱟᱞᱮ ᱫᱚ ᱵᱟᱹᱲᱤᱡ ᱦᱚᱲ ᱠᱟᱱᱟᱞᱮ, ᱟᱯᱮ ᱴᱷᱮᱡ ᱞᱮ ᱥᱚᱫᱚᱨ ᱠᱮᱫᱟ᱾ ᱢᱮᱱᱠᱷᱟᱱ ᱟᱯᱮ ᱫᱚ ᱵᱷᱟᱹᱜᱤ ᱦᱚᱲ ᱠᱟᱱᱟ ᱯᱮ, ᱡᱚᱢ ᱧᱩ ᱢᱮᱱᱟᱜ ᱛᱟᱯᱮᱭᱟ, ᱨᱟᱥᱚᱱ ᱢᱮᱱᱟᱜ ᱛᱟᱯᱮᱭᱟ, ᱚᱱᱟ ᱯᱮ ᱟᱞᱮ ᱴᱷᱮᱡ ᱯᱮ ᱟᱹᱜᱩ ᱠᱮᱫᱟ, ᱡᱷᱚᱜᱽᱲᱟ ᱵᱟᱯᱮ ᱮᱦᱚᱵ ᱞᱮᱫᱟ, ᱟᱹᱰᱤ ᱵᱷᱟᱹᱜᱤ ᱦᱚᱲ ᱠᱟᱱᱟ ᱯᱮ, ᱟᱞᱮ ᱫᱚ ᱵᱟᱹᱲᱤᱡ ᱦᱚᱲ ᱠᱟᱱᱟᱞᱮ᱾" ᱟᱠᱚ ᱛᱮᱜᱮ ᱠᱚ ᱟᱴᱠᱟᱨ ᱠᱮᱫᱟ ᱵᱟᱹᱲᱤᱡ ᱦᱚᱲ ᱠᱟᱱᱟ ᱠᱚ ᱢᱮᱱᱛᱮ᱾ ᱚᱱᱟ ᱤᱭᱟᱹᱛᱮ ᱚᱠᱚᱭ ᱦᱚᱲ ᱫᱚ ᱵᱟᱹᱲᱤᱡ ᱜᱮᱭᱟᱭ, ᱩᱱᱤ ᱴᱷᱮᱡ ᱫᱚ ᱵᱟᱹᱲᱤᱡᱟᱜ ᱛᱟᱦᱮᱱᱟ, ᱛᱚᱵᱮ ᱵᱟᱹᱲᱤᱡᱟᱜ ᱜᱮ ᱩᱰᱩᱠᱟ᱾ ᱡᱟᱦᱟᱸᱴᱟᱜ ᱴᱩᱠᱩᱡ ᱨᱮ ᱪᱮᱫ ᱮᱢ ᱫᱚᱦᱚ ᱠᱟᱜᱼᱟ, ᱚᱱᱟ ᱜᱮ ᱛᱷᱚᱨᱮᱢ ᱩᱰᱩᱠᱟ᱾ ᱢᱚᱱ ᱨᱮᱭᱟᱜ ᱴᱩᱠᱩᱡ ᱨᱮ ᱪᱮᱫ ᱢᱮᱱᱟᱜᱼᱟ? ᱟᱢᱟᱜ ᱢᱚᱱ ᱨᱮᱭᱟᱜ ᱴᱩᱠᱩᱡ ᱨᱮ ᱵᱟᱹᱲᱤᱡᱟᱜ ᱢᱮᱱᱟᱜ ᱠᱷᱟᱡ, ᱵᱟᱹᱲᱤᱡ ᱵᱟᱹᱲᱤᱡ ᱨᱚᱲ, ᱵᱟᱹᱲᱤᱡ ᱵᱟᱹᱲᱤᱡ ᱮᱜᱮᱨᱮᱢ ᱩᱰᱩᱠᱟ᱾ ᱟᱢᱟᱜ ᱢᱚᱱ ᱨᱮᱭᱟᱜ ᱴᱩᱠᱩᱡ ᱨᱮ ᱢᱚᱡᱽ ᱠᱟᱛᱷᱟ ᱢᱮᱱᱟᱜ ᱠᱷᱟᱡ, ᱢᱚᱡᱽ ᱢᱚᱡᱽ ᱠᱟᱛᱷᱟᱢ ᱩᱰᱩᱠᱟ, ᱟᱹᱠᱤᱞ ᱨᱮᱭᱟᱜ ᱠᱟᱛᱷᱟᱢ ᱩᱰᱩᱠᱟ᱾ ᱟᱢᱟᱜ ᱢᱚᱱᱮ ᱨᱮ ᱡᱷᱚᱜᱽᱲᱟ ᱨᱮᱭᱟᱜ ᱴᱩᱠᱩᱡ ᱢᱮᱱᱟᱜ ᱠᱷᱟᱡ, ᱚᱱᱟ ᱡᱷᱚᱜᱽᱲᱟ ᱜᱮᱢ ᱩᱰᱩᱠᱟ᱾ ᱟᱫᱚ ᱵᱟᱝ, ᱡᱷᱚᱜᱽᱲᱟ ᱛᱚᱵᱮ ᱪᱟᱵᱟᱜᱼᱟ, ᱩᱱᱤ ᱡᱷᱚᱜᱽᱲᱟᱭᱮᱫ ᱠᱟᱱᱟᱭ, ᱟᱢ ᱫᱚ ᱢᱟᱹᱦᱤᱨ ᱛᱮ ᱨᱚᱲ ᱨᱩᱣᱟᱹᱲᱟᱭ ᱢᱮ᱾ ᱢᱟᱹᱦᱤᱨ ᱨᱚᱲ ᱨᱩᱣᱟᱹᱲ ᱫᱚ ᱡᱟᱝ ᱦᱚᱸ ᱡᱟᱝ ᱮ ᱞᱟᱹᱵᱤᱫᱟᱭ᱾ ᱩᱱᱤ ᱡᱷᱚᱜᱽᱲᱟᱜ ᱠᱟᱱ ᱠᱷᱟᱡ ᱟᱞᱚ, ᱟᱢ ᱫᱚ ᱥᱮᱸᱜᱮᱞ ᱫᱚ ᱛᱤᱱᱟᱹᱜ ᱜᱮᱢ ᱩᱥᱠᱩᱨᱟᱜᱼᱟ, ᱩᱱᱟᱹᱜ ᱜᱮ ᱡᱩᱞᱩᱜᱼᱟ᱾ ᱟᱞᱚᱢ ᱩᱥᱠᱩᱨᱟᱜᱼᱟ ᱱᱟᱦᱟᱜ, ᱤᱬᱤᱡᱚᱜᱼᱟ᱾ ᱡᱟᱦᱟᱸ ᱛᱤᱱᱟᱹᱜ ᱰᱷᱟᱹᱣ ᱰᱷᱟᱹᱣ ᱥᱮᱸᱜᱮᱞ ᱡᱩᱞᱩᱜ, ᱩᱥᱠᱩᱨ ᱤᱫᱤᱭᱟᱜ ᱠᱷᱟᱡ ᱫᱚᱢ ᱡᱩᱞᱩᱜ ᱜᱮᱭᱟ, ᱟᱨ ᱵᱟᱢ ᱩᱥᱠᱩᱨᱟᱜ ᱠᱷᱟᱡ ᱫᱚ ᱤᱬᱤᱡᱚᱜ ᱜᱮᱭᱟ᱾ ᱠᱟᱛᱷᱟ ᱦᱚᱸ ᱚᱱᱠᱟ ᱜᱮ, ᱛᱤᱱᱟᱹᱜ ᱜᱮᱢ ᱛᱩᱸᱜᱤ ᱤᱫᱤᱭᱟ, ᱛᱤᱱᱟᱹᱜ ᱜᱮᱢ ᱡᱷᱚᱜᱽᱲᱟᱜᱼᱟ, ᱩᱱᱟᱹᱜ ᱜᱮ ᱞᱟᱹᱴᱩᱜᱼᱟ᱾ ᱵᱩᱡᱷᱟᱹᱣ ᱠᱮᱫᱟᱢ? ᱩᱱᱤ ᱚᱱᱠᱟᱭ ᱨᱚᱲ ᱠᱷᱟᱡ ᱟᱢ ᱫᱚ ᱠᱟᱹᱴᱤᱡᱚᱜ ᱢᱮ᱾ ᱠᱟᱹᱴᱤᱡᱚᱜ ᱛᱮᱫᱚ ᱵᱟᱢ ᱪᱤᱠᱟᱹᱜᱼᱟ, ᱵᱟᱢ ᱪᱤᱠᱟᱹᱜᱼᱟ᱾ ᱢᱟ ᱟᱪᱪᱷᱟ, ᱩᱱᱤ ᱜᱮ ᱞᱟᱹᱴᱩ ᱦᱚᱪᱚ ᱜᱮ, ᱟᱢ ᱠᱟᱹᱴᱤᱡᱚᱜ ᱢᱮ᱾ ᱟᱢᱮᱢ ᱠᱟᱹᱴᱤᱡ ᱞᱮᱱ ᱠᱷᱟᱡ ᱜᱮ ᱛᱷᱚᱲᱟ ᱜᱟᱱ ᱦᱟᱹᱥᱩ ᱥᱟᱦᱟᱣ ᱦᱩᱭᱩᱜᱼᱟ᱾ ᱥᱟᱦᱟᱣ ᱫᱟᱲᱮ ᱜᱮ ᱡᱚᱛᱚ ᱠᱷᱚᱡ ᱢᱟᱨᱟᱝᱟ ᱱᱚᱣᱟ ᱫᱷᱟᱹᱨᱛᱤ ᱨᱮ᱾ ᱵᱩᱡᱷᱟᱹᱣ ᱠᱮᱫᱟᱢ? ᱩᱱᱤ ᱟᱢᱮ ᱫᱟᱵᱟᱣ ᱢᱮᱠᱷᱟᱡ ᱫᱟᱵᱟᱣ ᱦᱚᱪᱚ ᱜᱮ, ᱟᱢ ᱠᱟᱹᱴᱤᱡᱚᱜ ᱢᱮ, ᱱᱤᱫᱷᱟᱹᱱᱚᱜ ᱢᱮ, ᱛᱚᱵᱮ ᱟᱱ ᱛᱮᱜᱮ ᱡᱷᱚᱜᱽᱲᱟ ᱪᱟᱵᱟᱜᱼᱟ᱾ ᱟᱫᱚ ᱛᱚᱵᱮ ᱜᱟᱛᱮ ᱠᱚ, ᱱᱚᱣᱟ ᱠᱟᱹᱦᱱᱤ, ᱱᱚᱣᱟ ᱦᱟᱲᱟᱢ ᱦᱚᱲᱟᱜ ᱠᱟᱹᱦᱱᱤ ᱯᱮ ᱠᱩᱥᱤᱭᱟᱜ ᱠᱟᱱ ᱠᱷᱟᱡ, ᱦᱩᱭ ᱫᱟᱲᱮᱭᱟᱜ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱛᱟᱵᱚᱱ ᱯᱮ, ᱜᱷᱟᱱᱴᱤ ᱨᱮᱭᱟᱜ ᱵᱟᱴᱚᱱ ᱦᱚᱸ ᱫᱟᱵᱟᱣ ᱛᱟᱵᱚᱱ ᱯᱮ᱾ ᱟᱨ ᱡᱟᱦᱟᱱᱟᱜ ᱞᱮ ᱜᱟᱹᱞᱛᱤ ᱠᱟᱜ ᱠᱷᱟᱡ ᱤᱠᱟᱹ ᱠᱟᱛᱟᱞᱮ ᱯᱮ᱾ ᱟᱫᱚ ᱢᱟ ᱛᱚᱵᱮ ᱥᱟᱱᱟᱢ ᱫᱤᱥᱚᱢ ᱨᱮ ᱧᱮᱧᱮᱞ ᱠᱚ ᱟᱹᱰᱤ ᱢᱟᱱᱚᱛ ᱡᱚᱦᱟᱨ᱾ ᱡᱚᱦᱟᱨ᱾